ᱥᱟᱱᱟᱢ ᱠᱚ ᱡᱚᱦᱟᱨ᱾ ᱤᱥᱚᱨ ᱵᱟᱭ ᱥᱟᱨᱦᱟᱣ ᱠᱚᱢᱟ᱾ ᱪᱟᱞᱟᱣᱮᱱ ᱨᱮ ᱤᱥᱚᱨ ᱵᱟᱵᱩ ᱜᱮ ᱱᱟᱯᱟᱭ ᱫᱚᱦᱚ ᱟᱠᱟᱫ ᱵᱚᱱᱟ, ᱢᱚᱡᱽ ᱱᱟᱯᱟᱭ ᱫᱚᱦᱚ ᱟᱠᱟᱫ ᱵᱚᱱᱟ, ᱚᱱᱟᱛᱮ ᱤᱥᱚᱨᱤᱧ ᱥᱟᱨᱦᱟᱣ ᱫᱮ ᱠᱟᱱᱟ᱾ ᱛᱮᱦᱮᱧ ᱱᱤᱭᱟᱹ ᱫᱤᱱ ᱨᱮ ᱟᱯᱮ ᱥᱟᱢᱟᱝ ᱨᱮ ᱟᱨᱦᱚᱸᱧ ᱦᱮᱡ ᱫᱚᱲᱦᱟᱣ ᱟᱠᱟᱱᱟ ᱟᱨ ᱟᱯᱮ ᱠᱚ ᱛᱟᱞᱟ ᱨᱮ ᱜᱟᱞᱢᱟᱨᱟᱣ ᱤᱧ ᱢᱮᱱᱮᱫ ᱠᱟᱱᱟ᱾ ᱚᱱᱟᱛᱮ ᱤᱥᱚᱨ ᱵᱟᱭ ᱥᱟᱨᱦᱟᱣ ᱠᱚᱢᱟ᱾ ᱛᱮᱦᱮᱧᱟᱜ ᱫᱤᱱ ᱨᱮ ᱤᱥᱚᱨ ᱫᱚ ᱟᱵᱚ ᱜᱚᱲᱚ ᱟᱨ ᱵᱷᱚᱨ ᱠᱟᱜ ᱵᱚᱱᱟ᱾ ᱛᱮᱦᱮᱧ ᱟᱯᱮ ᱛᱟᱞᱟ ᱨᱮᱧ ᱦᱮᱡ ᱟᱠᱟᱱᱟ ᱟᱨ ᱟᱯᱮ ᱯᱮ ᱟᱸᱡᱚᱢᱮᱫ ᱠᱟᱱᱟ᱾ ᱟᱯᱮ ᱦᱚᱸ ᱤᱥᱚᱨᱮ ᱜᱚᱲᱚ ᱟᱨ ᱵᱷᱚᱨ ᱠᱟᱜ ᱯᱮᱭᱟ᱾ ᱟᱨ ᱚᱱᱠᱟ ᱞᱮᱠᱟᱛᱮ ᱤᱥᱚᱨᱮ ᱥᱟᱨᱦᱟᱜ ᱢᱟ ᱟᱨ ᱤᱥᱚᱨᱟᱜ ᱢᱚᱦᱤᱢᱟ ᱦᱩᱭᱩᱜ ᱛᱟᱭ ᱢᱟ᱾ ᱚᱱᱟᱛᱮ ᱤᱥᱚᱨ ᱵᱟᱭ ᱥᱟᱨᱦᱟᱜ ᱢᱟ᱾ ᱤᱥᱚᱨ ᱫᱚ ᱟᱵᱚ ᱢᱤᱢᱤᱫ ᱠᱚᱭ ᱜᱚᱲᱚ ᱟᱨ ᱵᱷᱚᱨ ᱵᱚᱱ ᱠᱟᱱᱟ᱾ ᱩᱱᱤ ᱫᱚ ᱟᱭᱟᱜ ᱩᱢᱩᱞ ᱨᱮ ᱫᱚᱦᱚᱭᱮᱫ ᱵᱚᱱ ᱠᱟᱱᱟ᱾ ᱟᱨ ᱩᱱᱤ ᱫᱚᱭ ᱚᱱᱮ ᱟᱵᱚ ᱫᱚᱭ ᱜᱚᱲᱚ ᱟᱵᱚᱱ ᱠᱟᱱᱟ ᱟᱨ ᱵᱷᱚᱨ ᱟᱵᱚᱱ ᱠᱟᱱᱟ᱾ ᱟᱨ ᱟᱵᱚ ᱛᱟᱞᱟᱨᱮ ᱤᱥᱚᱨ ᱫᱚ ᱢᱮᱱᱟᱭᱟ᱾ ᱚᱱᱟ ᱤᱭᱟᱹᱛᱮ ᱫᱮᱞᱟ ᱵᱚᱱ ᱥᱟᱱᱟᱢ ᱠᱚ ᱛᱮᱦᱮᱧᱟᱜ ᱫᱤᱱ ᱨᱮ ᱤᱥᱚᱨᱟᱜ ᱠᱟᱛᱷᱟ ᱠᱚᱵᱚᱱ ᱟᱸᱡᱚᱢᱟ᱾ ᱟᱨ ᱤᱥᱚᱨ ᱫᱚ ᱟᱵᱚ ᱢᱤᱢᱤᱫ ᱠᱚᱭ ᱜᱚᱲᱚ ᱟᱵᱚᱱᱟ ᱟᱨ ᱵᱷᱚᱨ ᱟᱵᱚᱱᱟ᱾ ᱚᱱᱟ ᱤᱭᱟᱹᱛᱮ ᱫᱮᱞᱟ ᱵᱚᱱ ᱠᱚᱭ ᱡᱚᱝ ᱛᱮᱵᱚᱱ ᱪᱟᱞᱟᱜᱼᱟ ᱟᱨ ᱠᱚᱭ ᱡᱚᱝ ᱛᱮᱵᱚᱱ ᱡᱤᱢᱟᱹᱜᱼᱟ᱾ ᱫᱮᱞᱟ ᱵᱚᱱ ᱠᱚᱭᱟ᱾ ᱥᱮᱨᱢᱟ ᱵᱟᱵᱟ, ᱜᱩᱱ ᱢᱟᱱᱟᱣ ᱡᱚᱦᱟᱨ ᱞᱮ ᱮᱢᱟᱢ ᱠᱟᱱᱟ ᱯᱨᱚᱵᱷᱩ ᱡᱤ, ᱛᱮᱦᱮᱧᱟᱜ ᱫᱤᱱ ᱨᱮ ᱟᱢ ᱫᱚᱢ ᱜᱚᱲᱚ ᱟᱨᱮᱢ ᱵᱷᱚᱨ ᱟᱠᱟᱫ ᱞᱮᱭᱟ᱾ ᱡᱩᱜ ᱥᱮᱨᱢᱟ ᱵᱟᱵᱟ, ᱟᱢᱟᱜ ᱜᱮ ᱥᱟᱨᱦᱟᱣ ᱦᱩᱭᱩᱜ ᱛᱟᱢ ᱯᱨᱚᱵᱷᱩ ᱡᱤ, ᱛᱮᱦᱮᱧᱟᱜ ᱫᱤᱱ ᱨᱮ ᱟᱢᱟᱜ ᱡᱩᱛ ᱠᱟᱛᱷᱟ ᱥᱮᱫ ᱞᱮ ᱪᱟᱞᱟᱜ ᱠᱟᱱᱟ ᱯᱨᱚᱵᱷᱩ ᱡᱤ᱾ ᱟᱞᱮ ᱠᱚ ᱜᱚᱲᱚ ᱟᱞᱮ ᱢᱮ, ᱵᱷᱚᱨ ᱟᱞᱮ ᱢᱮ ᱯᱨᱚᱵᱷᱩ ᱡᱤ, ᱟᱢ ᱜᱮ ᱟᱹᱭᱩᱨ ᱞᱮᱢ, ᱥᱚᱛᱚᱜ ᱞᱮᱢ ᱯᱨᱚᱵᱷᱩ ᱡᱤ᱾ ᱟᱢᱟᱜ ᱛᱤᱨᱮ ᱥᱟᱱᱟᱢ ᱠᱚᱞᱮ ᱡᱤᱢᱟᱹᱜ ᱠᱟᱱᱟ, ᱟᱢ ᱜᱮ ᱟᱜᱩᱣᱟᱭ ᱞᱮᱢ, ᱟᱢ ᱜᱮ ᱯᱚᱵᱤᱛᱨᱚ ᱟᱛᱢᱟ ᱛᱮ ᱟᱜᱩᱣᱟᱭ ᱞᱮᱢ ᱯᱨᱚᱵᱷᱩ ᱡᱤ, ᱜᱚᱲᱚ ᱟᱨᱮᱢ ᱵᱷᱚᱨ ᱟᱞᱮᱭᱟ᱾ ᱯᱨᱚᱵᱷᱩ ᱤᱥᱚᱨ, ᱟᱢᱟᱜ ᱛᱤᱨᱮᱞᱮ ᱡᱤᱢᱟᱹᱭᱮᱱᱟ, ᱡᱤᱥᱩ ᱧᱩᱛᱩᱢ ᱛᱮᱧ ᱠᱚᱭ ᱠᱮᱫᱟ, ᱟᱢᱮᱱ᱾ ᱵᱚᱭᱦᱟ ᱢᱤᱥᱨᱟ ᱠᱚ, ᱛᱮᱦᱮᱧᱟᱜ ᱫᱤᱱ ᱨᱮ ᱟᱵᱚ ᱫᱚ ᱵᱚᱱ ᱦᱮᱡ ᱡᱟᱨᱣᱟ ᱟᱠᱟᱱᱟ ᱟᱨ ᱤᱥᱚᱨᱟᱜ ᱠᱟᱛᱷᱟ ᱵᱚᱱ ᱟᱸᱡᱚᱢᱮᱫ ᱠᱟᱱᱟ᱾ ᱟᱨ ᱚᱱᱠᱟ ᱞᱮᱠᱟᱛᱮ ᱤᱥᱚᱨ ᱫᱚ ᱟᱵᱚ ᱠᱚᱭ ᱜᱚᱲᱚ ᱟᱵᱚᱱ ᱠᱟᱱᱟ᱾ ᱟᱯᱮ ᱯᱮ ᱵᱟᱲᱟᱭᱟ, ᱤᱧ ᱫᱚ, ᱤᱧᱟᱹᱜ ᱧᱩᱛᱩᱢ ᱯᱟᱥᱴᱚᱨ ᱢᱮᱝᱜᱷᱨᱟᱭ ᱴᱩᱰᱩ, ᱟᱨ ᱤᱧ ᱫᱚ ᱵᱤᱦᱟᱨ ᱠᱷᱚᱱ, ᱟᱨ ᱚᱱᱠᱟ ᱞᱮᱠᱟᱛᱮ ᱵᱤᱦᱟᱨ ᱨᱤᱧ ᱥᱮᱣᱠᱟᱭᱮᱫ ᱠᱟᱱᱟ, ᱟᱨ ᱚᱱᱠᱟ ᱞᱮᱠᱟᱛᱮ ᱤᱥᱚᱨᱮ ᱜᱚᱲᱚ ᱟᱨ ᱵᱷᱚᱨ ᱵᱚᱱ ᱢᱟ᱾ ᱟᱯᱮ ᱠᱚᱦᱚᱸ ᱤᱥᱚᱨ ᱫᱚ ᱜᱚᱲᱚ ᱟᱨ ᱵᱷᱚᱨ ᱯᱮᱭᱟ ᱟᱨ ᱮ ᱟᱜᱩᱣᱟᱭ ᱯᱮᱭᱟ᱾ ᱮᱱᱛᱮ ᱛᱮᱦᱮᱧᱟᱜ ᱫᱤᱱ ᱨᱮ ᱵᱚᱭᱦᱟ ᱢᱤᱥᱨᱟ ᱠᱚ, ᱛᱮᱦᱮᱧ ᱟᱵᱚ ᱫᱚ ᱯᱨᱚᱵᱷᱩ ᱭᱤᱥᱩ ᱢᱟᱹᱥᱤ ᱟᱵᱚᱭ ᱵᱷᱚᱨ ᱟᱠᱟᱫ ᱵᱚᱱᱟ ᱟᱨ ᱮ ᱟᱜᱩᱣᱟᱭᱮᱫ ᱵᱚᱱ ᱠᱟᱱᱟ ᱟᱨ ᱟᱹᱭᱩᱨᱮᱫ ᱵᱚᱱ ᱠᱟᱱᱟ᱾ ᱪᱮᱫᱟᱜ ᱮᱱᱛᱮ ᱩᱱᱤ ᱨᱮᱱ ᱦᱚᱯᱚᱱ ᱟᱨ ᱦᱚᱯᱚᱱ ᱮᱨᱟ ᱠᱟᱱᱟ ᱵᱚᱱ, ᱩᱱᱤ ᱨᱮᱱ ᱜᱩᱛᱤ ᱠᱟᱹᱲᱢᱤ ᱠᱟᱱᱟ ᱵᱚᱱ, ᱟᱨ ᱩᱱᱤ ᱟᱵᱚ ᱫᱚ ᱛᱮᱦᱮᱧ ᱵᱚᱱ ᱵᱟᱰᱟᱭ ᱟᱠᱟᱫᱮᱭᱟ᱾ ᱟᱨ ᱚᱱᱠᱟ ᱞᱮᱠᱟᱛᱮ ᱛᱮᱦᱮᱧ ᱤᱥᱚᱨ ᱵᱟᱵᱟ ᱟᱵᱚ ᱥᱟᱶ ᱥᱚᱸᱜᱮ ᱛᱟᱦᱮᱱᱚᱜ ᱠᱟᱱᱟ ᱟᱨ ᱩᱱᱤ ᱫᱚ ᱥᱩᱨᱚᱠᱪᱷᱤᱛ ᱮ ᱫᱚᱦᱚᱭᱮᱫ ᱵᱚᱱ ᱠᱟᱱᱟ᱾ ᱟᱵᱚ ᱫᱚ ᱥᱩᱨᱚᱠᱪᱷᱤᱛ ᱮ ᱫᱚᱦᱚᱭᱮᱫ ᱵᱚᱱ ᱠᱟᱱᱟ, ᱦᱮᱸ, ᱢᱚᱡᱽ ᱱᱟᱯᱟᱭ ᱮ ᱫᱚᱦᱚᱭᱮᱫ ᱵᱚᱱ ᱠᱟᱱᱟ᱾ ᱟᱨ ᱚᱱᱠᱟ ᱞᱮᱠᱟᱛᱮ ᱤᱥᱚᱨ ᱵᱟᱵᱟ ᱫᱚ ᱛᱮᱦᱮᱧ ᱟᱵᱚ ᱠᱚᱭ, ᱢᱟᱱᱮ, ᱩᱱᱤ ᱫᱚᱭ ᱠᱟᱹᱭ ᱥᱤᱭᱟᱞᱚᱢ ᱨᱮᱵᱚᱱ ᱛᱟᱦᱮᱸ ᱠᱟᱱᱟ, ᱠᱟᱹᱭ ᱥᱤᱭᱟᱞᱚᱢ ᱠᱷᱚᱱ ᱩᱱᱤ ᱫᱚ ᱛᱮᱦᱮᱧ ᱟᱵᱚ ᱫᱚᱭ ᱨᱩᱠᱷᱤᱭᱟᱹᱣ ᱟᱠᱟᱫ ᱵᱚᱱᱟ᱾ ᱟᱵᱚ ᱫᱚ ᱪᱮᱫ ᱠᱚ ᱢᱮᱛᱟᱜ ᱠᱟᱱᱟ, ᱚᱠᱟ ᱵᱟᱸᱫᱷᱟᱣ ᱨᱮᱵᱚᱱ ᱛᱟᱦᱮᱸ ᱠᱟᱱᱟ, ᱚᱠᱟ ᱫᱚ ᱠᱟᱹᱭ ᱥᱤᱭᱟᱞᱚᱢ ᱨᱮᱱᱟᱜ ᱟᱨᱟᱲ ᱨᱮᱵᱚᱱ ᱜᱚᱜ ᱟᱠᱟᱫ ᱛᱟᱦᱮᱱᱟ, ᱚᱱᱟ ᱠᱷᱚᱱ ᱪᱷᱩᱴᱠᱟᱨᱟ ᱵᱚᱱ ᱧᱟᱢ ᱠᱮᱫᱟ, ᱚᱱᱟ ᱠᱷᱚᱱ ᱪᱷᱩᱴᱠᱟᱨᱟ ᱵᱚᱱ ᱧᱟᱢ ᱟᱠᱟᱫᱟ᱾ ᱮᱱᱛᱮ ᱮ ᱢᱮᱱᱮᱫ ᱠᱟᱱᱟ ᱡᱮ ᱜᱟᱹᱞᱟᱹᱛᱤ 5 ᱨᱮᱱᱟᱜ 1 ᱨᱮ ᱢᱮᱱᱮᱫ ᱠᱟᱱᱟ, ᱦᱮᱸ, ᱯᱨᱚᱵᱷᱩ ᱭᱤᱥᱩ ᱢᱟᱹᱥᱤ ᱫᱚ ᱟᱵᱚᱭ ᱥᱟᱹᱫᱷᱤᱱ ᱟᱠᱟᱫ ᱵᱚᱱᱟ᱾ ᱦᱮᱸ, ᱥᱟᱹᱫᱷᱤᱱ ᱟᱠᱟᱫ ᱵᱚᱱᱟᱭ᱾ ᱢᱮᱱᱮᱫ ᱠᱟᱱᱟᱭ, "मसीह ने स्वतंत्रता के लिए हमें स्वतंत्र किया है, अतः उसी में स्थिर रहो और दासत्व के जुए में फिर से न जोतो।" ᱦᱮᱸ, ᱤᱥᱚᱨ ᱵᱟᱵᱟ ᱫᱚ ᱛᱮᱦᱮᱧ ᱟᱵᱚᱭ, ᱯᱨᱚᱵᱷᱩ ᱭᱤᱥᱩ ᱢᱟᱹᱥᱤ ᱫᱚ ᱛᱮᱦᱮᱧ ᱟᱵᱚᱭ ᱵᱟᱪᱷᱟᱣ ᱟᱠᱟᱫ ᱵᱚᱱᱟ ᱟᱨᱮ ᱨᱩᱠᱷᱤᱭᱟᱹ ᱟᱠᱟᱫ ᱵᱚᱱᱟ, ᱡᱮ ᱩᱱᱤ ᱫᱚ ᱟᱭᱟᱜ ᱫᱟᱢ ᱟᱱᱟᱜ ᱢᱟᱭᱟᱝ ᱮ ᱡᱚᱨᱚ ᱠᱮᱫᱟ ᱟᱨ ᱟᱵᱚᱭ ᱵᱟᱧᱪᱟᱣ ᱟᱠᱟᱫ ᱵᱚᱱᱟ, ᱟᱵᱚᱭ ᱥᱟᱹᱫᱷᱤᱱ ᱠᱮᱫ ᱵᱚᱱᱟ, ᱟᱵᱚᱭ ᱥᱟᱹᱫᱷᱤᱱ ᱟᱠᱟᱫ ᱵᱚᱱᱟ᱾ ᱵᱚᱭᱦᱟ ᱢᱤᱥᱨᱟ ᱠᱚ, ᱛᱮᱦᱮᱧ ᱟᱵᱚ ᱫᱚ ᱩᱱᱤ ᱫᱚᱭ ᱥᱟᱹᱫᱷᱤᱱ ᱠᱮᱫ ᱵᱚᱱᱟ᱾ ᱚᱠᱟ ᱠᱟᱹᱭᱥ ᱟᱞᱚᱢ ᱨᱮᱵᱚ ᱛᱟᱦᱮᱸ ᱠᱟᱱᱟ, ᱦᱮᱸ, ᱥᱟᱭᱛᱟᱱᱟᱜ ᱜᱩᱞᱟᱢ ᱨᱮᱵᱚᱱ ᱛᱟᱦᱮᱸ ᱠᱟᱱᱟ, ᱥᱟᱭᱛᱟᱱᱟᱜ ᱜᱩᱞᱟᱢ ᱠᱷᱚᱱ ᱛᱮᱦᱮᱧ ᱩᱱᱤ ᱫᱚᱭ ᱪᱷᱟᱰᱟᱣ ᱟᱠᱟᱫ ᱵᱚᱱᱟ ᱯᱨᱚᱵᱷᱩ ᱭᱤᱥᱩ ᱢᱟᱹᱥᱤ, ᱟᱵᱚᱨᱮᱱ ᱥᱤᱥᱤᱨᱡᱟᱹᱣᱤᱡ, ᱚᱠᱚᱭ ᱫᱚ ᱟᱵᱚᱭ ᱥᱤᱨᱡᱟᱹᱣ ᱟᱠᱟᱫ ᱵᱚᱱ, ᱟᱨ ᱩᱱᱤ ᱛᱟᱭᱚᱢ ᱛᱮ ᱛᱮᱦᱮᱧ ᱟᱵᱚ ᱵᱚᱱ ᱪᱟᱞᱟᱜ ᱠᱟᱱᱟ, ᱟᱨ ᱩᱱᱤᱜᱮ ᱟᱵᱚ ᱫᱚ ᱥᱟᱨᱦᱟᱣ ᱞᱮᱠ ᱠᱟᱱ ᱛᱟᱵᱚᱱᱟ᱾ ᱵᱚᱭᱦᱟ ᱢᱤᱥᱨᱟ ᱠᱚ, ᱛᱮᱦᱮᱧ ᱱᱚᱣᱟ ᱫᱷᱟᱹᱨᱛᱤ ᱨᱮ ᱟᱭᱢᱟ ᱰᱷᱮᱨ ᱰᱷᱮᱨ ᱦᱚᱲ ᱫᱚ ᱛᱮᱦᱮᱧ ᱚᱱᱮ ᱚᱠᱚᱭ ᱫᱚ ᱟᱵᱚᱭ ᱥᱤᱨᱡᱟᱹᱣ ᱟᱠᱟᱫ ᱵᱚᱱ, ᱩᱱᱤ ᱪᱷᱚᱲ ᱠᱟᱛᱮ ᱮᱴᱟᱜ ᱤᱥᱚᱨ ᱵᱚᱱ ᱢᱟᱱᱟᱣᱮᱫ ᱠᱚ ᱠᱟᱱᱟ᱾ ᱢᱮᱱᱠᱷᱟᱡ ᱚᱠᱚᱭ ᱟᱵᱚᱨᱮᱱ ᱤᱥᱚᱨ ᱠᱟᱱᱟᱭ, ᱩᱱᱤ ᱫᱚᱵᱚᱱ ᱦᱤᱲᱤᱧ ᱟᱠᱟᱫᱮᱭᱟ᱾ ᱟᱨ ᱚᱱᱠᱟ ᱞᱮᱠᱟᱛᱮ ᱛᱮᱦᱮᱧ ᱟᱵᱚ ᱫᱚ ᱪᱷᱩᱴᱠᱟᱨᱟ ᱵᱟᱵᱚᱱ ᱧᱟᱢ ᱟᱠᱟᱫᱼᱟ ᱟᱨ ᱵᱟᱵᱚᱱ ᱧᱟᱢᱮᱫ ᱠᱟᱱᱟ᱾ ᱢᱮᱱᱠᱷᱟᱡ ᱛᱮᱦᱮᱧ ᱚᱱᱟ ᱜᱩᱞᱟᱢ ᱠᱷᱚᱡ ᱛᱮᱦᱮᱧ ᱯᱨᱚᱵᱷᱩ ᱭᱤᱥᱩ ᱢᱟᱹᱥᱤ ᱫᱚ ᱚᱱᱮ ᱟᱵᱚ ᱠᱚᱭ ᱪᱷᱚᱰᱟᱣ ᱟᱠᱟᱫ ᱵᱚᱱᱟ ᱥᱟᱱᱟᱢ ᱠᱚ᱾ ᱛᱮᱦᱮᱧ ᱱᱚᱣᱟ ᱫᱷᱟᱹᱨᱛᱤ ᱨᱮ ᱛᱤᱱᱟᱹᱜ ᱢᱮᱱᱟᱜ ᱵᱚᱱᱟ, ᱡᱚᱛᱚ ᱟᱵᱚ ᱥᱟᱱᱟᱢ ᱠᱚᱭ ᱪᱷᱚᱰᱟᱣ ᱟᱠᱟᱫ ᱵᱚᱱᱟ᱾ ᱦᱮᱸ, ᱟᱵᱚᱭ ᱥᱟᱹᱫᱷᱤᱱ ᱟᱠᱟᱫ ᱵᱚᱱᱟ᱾ ᱢᱮᱱᱮᱫ ᱠᱟᱱᱟᱭ, "मसीह ने स्वतंत्रता के लिए हमें स्वतंत्र किया है, अतः उसी में स्थिर रहो और दासत्व के जुए में फिर से न जोतो।" ᱦᱮᱸ, ᱫᱚᱲᱦᱟ ᱠᱟᱭᱛᱮ ᱟᱵᱚ ᱫᱚ ᱚᱱᱮ ᱚᱱᱟ ᱟᱨᱟᱲ ᱫᱚ ᱟᱞᱚᱵᱚᱱ ᱜᱚᱜ ᱢᱟ᱾ ᱛᱮᱦᱮᱧ ᱯᱨᱚᱵᱷᱩ ᱭᱤᱥᱩ ᱢᱟᱹᱥᱤ ᱵᱚᱱ ᱵᱟᱰᱟᱭ ᱫᱮ ᱠᱟᱱᱟ᱾ ᱦᱮᱸ, ᱯᱨᱚᱵᱷᱩ ᱭᱤᱥᱩ ᱢᱟᱹᱥᱤ ᱫᱚ ᱱᱚᱣᱟ ᱫᱷᱟᱹᱨᱛᱤ ᱚᱱᱟ ᱤᱭᱟᱹᱛᱮ ᱦᱮᱡ ᱮᱱᱟ, ᱚᱠᱟ ᱫᱚ ᱟᱡ ᱪᱮᱛᱟᱱ ᱨᱮ ᱚᱱᱟ ᱵᱳᱡᱽ ᱞᱟᱫᱮᱭᱮᱱᱟ, ᱟᱵᱚ ᱴᱷᱮᱱ ᱚᱠᱟᱴᱟᱜ ᱵᱳᱡᱽ ᱛᱟᱦᱮᱸ ᱠᱟᱱᱟ, ᱟᱵᱚ ᱱᱚᱨᱚᱠ ᱥᱮᱸᱜᱮᱞ ᱨᱮ ᱪᱟᱞᱟᱜ ᱨᱮᱱᱟᱜ ᱛᱟᱦᱮᱸ ᱠᱟᱱ ᱛᱟᱵᱚᱱᱟ, ᱢᱮᱱᱠᱷᱟᱱ ᱚᱱᱟ ᱠᱷᱚᱱ ᱵᱟᱧᱪᱟᱣ ᱵᱚᱱ ᱞᱟᱹᱜᱤᱫ ᱛᱮ ᱩᱱᱤ ᱫᱚ ᱟᱭᱟᱜ ᱚᱱᱟ ᱟᱵᱚᱣᱟᱜ ᱪᱮᱫ ᱠᱚ ᱢᱮᱛᱟᱜ ᱠᱟᱱᱟ, ᱟᱵᱚᱣᱟᱜ ᱠᱟᱹᱭ ᱩᱱᱤ ᱫᱚᱭ ᱜᱚᱜ ᱠᱮᱫᱟ ᱟᱨ ᱟᱵᱚᱭ ᱵᱟᱧᱪᱟᱣ ᱠᱮᱫ ᱵᱚᱱᱟ, ᱟᱵᱚᱭ ᱵᱟᱧᱪᱟᱣ ᱠᱮᱫ ᱵᱚᱱᱟ, ᱥᱟᱹᱫᱷᱤᱱ ᱠᱮᱫ ᱵᱚᱱᱟᱭ, ᱥᱟᱹᱫᱷᱤᱱ ᱠᱮᱫ ᱵᱚᱱᱟᱭ᱾ ᱟᱨ ᱛᱮᱦᱮᱧ ᱵᱚᱱ ᱧᱮᱞᱮᱫ ᱠᱟᱱᱟ ᱵᱚᱭᱦᱟ ᱢᱤᱥᱨᱟ ᱠᱚ, ᱛᱮᱦᱮᱧ ᱱᱚᱣᱟ ᱵᱷᱟᱨᱚᱛ ᱫᱤᱥᱚᱢ ᱨᱮ, ᱛᱮᱦᱮᱧ ᱱᱚᱣᱟ ᱫᱷᱟᱹᱨᱛᱤ ᱨᱮ ᱚᱠᱟ ᱫᱚ ᱚᱱᱮ ᱱᱤᱭᱟᱹ 15 ᱟᱜᱚᱥᱴ ᱨᱮ ᱢᱮᱱᱟᱜ ᱵᱚᱱᱟ, 15 ᱟᱜᱚᱥᱴ ᱨᱮ ᱵᱚᱱ ᱢᱟᱱᱟᱣᱮᱫ ᱠᱟᱱᱟ, ᱟᱜᱚᱥᱴ ᱢᱟᱹᱦᱱᱟᱹ ᱨᱮ ᱢᱮᱱᱟᱜ ᱵᱚᱱᱟ᱾ ᱟᱨ ᱚᱱᱟ 15 ᱟᱜᱚᱥᱴ ᱵᱚᱱ ᱢᱟᱱᱟᱣᱮᱫ ᱠᱟᱱᱟ᱾ ᱪᱮᱫᱟᱜ ᱵᱚᱱ ᱢᱟᱱᱟᱣᱮᱫ ᱠᱟᱱᱟ? ᱚᱠᱟ ᱫᱚ ᱵᱷᱟᱨᱚᱛ ᱫᱤᱥᱚᱢ ᱟᱡᱟᱫ ᱞᱮᱱᱟ, ᱵᱷᱟᱨᱚᱛ ᱫᱤᱥᱚᱢ ᱟᱡᱟᱫ ᱞᱮᱱᱟ, ᱢᱚᱦᱟᱛᱢᱟ ᱜᱟᱱᱫᱷᱤ ᱟᱡᱟᱫ ᱠᱮᱫᱟ᱾ ᱦᱮᱸ, ᱟᱡᱟᱫ ᱠᱮᱫᱟᱭ, ᱱᱚᱣᱟ ᱵᱷᱟᱨᱚᱛ ᱫᱤᱥᱚᱢᱮ ᱟᱡᱟᱫ ᱠᱮᱫᱟ᱾ ᱟᱨ ᱚᱱᱠᱟ ᱞᱮᱠᱟᱛᱮ ᱱᱚᱣᱟ ᱵᱷᱟᱨᱚᱛ ᱫᱤᱥᱚᱢ ᱨᱮᱱ ᱥᱩᱞᱩᱠ ᱥᱟᱱᱛᱤ ᱠᱚ ᱧᱟᱢ ᱠᱮᱫᱟ᱾ ᱦᱮᱸ, ᱡᱤᱣᱮᱫ ᱨᱮᱱᱟᱜ ᱚᱠᱛᱮ ᱠᱚ ᱧᱟᱢ ᱠᱮᱫᱟ, ᱚᱠᱟ ᱫᱚ ᱢᱤᱫᱴᱟᱝ ᱜᱩᱞᱟᱢ ᱨᱮᱠᱚ ᱛᱟᱦᱮᱸ ᱠᱟᱱᱟ᱾ ᱢᱮᱱᱠᱷᱟᱡ ᱚᱱᱮ ᱟᱱᱟᱡᱽ ᱯᱟᱹᱱᱤ ᱡᱚᱛᱚᱣᱟᱜ ᱜᱮ ᱢᱟᱦᱟᱡᱚᱱ ᱠᱚ ᱮᱢᱟ ᱠᱚ ᱦᱩᱭᱩᱜ ᱠᱟᱱ ᱛᱟᱦᱮᱱᱟ, ᱦᱮᱸ, ᱠᱷᱮᱛ ᱢᱟᱹᱞᱤᱠ ᱠᱚ ᱮᱢᱟ ᱠᱚ ᱦᱩᱭᱩᱜ ᱠᱟᱱ ᱛᱟᱦᱮᱱᱟ᱾ ᱢᱮᱱᱠᱷᱟᱱ ᱚᱱᱟ ᱠᱷᱚᱱ ᱟᱵᱚ ᱫᱚ ᱚᱱᱮ ᱵᱷᱟᱨᱚᱛ ᱫᱤᱥᱚᱢ ᱨᱮᱱ ᱢᱚᱦᱟᱛᱢᱟ ᱜᱟᱱᱫᱷᱤ ᱚᱱᱮ ᱟᱡᱟᱫ ᱠᱮᱫ ᱵᱚᱱᱟ, ᱞᱟᱹᱲᱦᱟᱹᱭᱱᱟᱭ, ᱞᱟᱹᱲᱦᱟᱹᱭᱱᱟᱭ᱾ ᱟᱨ ᱚᱱᱠᱟ ᱞᱮᱠᱟᱛᱮ ᱛᱮᱦᱮᱧ ᱟᱡᱟᱫ ᱵᱚᱱ ᱧᱟᱢ ᱟᱠᱟᱫᱟ᱾ ᱵᱚᱭᱦᱟ ᱢᱤᱥᱨᱟ ᱠᱚ, ᱟᱵᱚᱨᱮᱱ ᱯᱨᱚᱵᱷᱩ ᱭᱤᱥᱩ ᱢᱟᱹᱥᱤ ᱦᱚᱸ ᱚᱱᱮ ᱟᱵᱚ ᱫᱷᱟᱹᱨᱛᱤ ᱨᱮᱱ ᱢᱟᱱᱣᱟ ᱞᱟᱹᱜᱤᱫ ᱩᱱᱤ ᱫᱚ ᱛᱮᱦᱮᱧ ᱟᱭᱟᱜ ᱡᱤᱣᱤᱭ ᱮᱢ ᱠᱮᱫᱟ, ᱟᱭᱟᱜ ᱡᱤᱣᱤᱭ ᱮᱢ ᱠᱮᱫᱟ᱾ ᱢᱚᱦᱟᱛᱢᱟ ᱜᱟᱱᱫᱷᱤ ᱢᱟ ᱵᱷᱟᱨᱚᱛ ᱢᱚᱛᱚ ᱨᱮᱱᱟᱜ ᱜᱮ ᱟᱡᱟᱫ ᱠᱮᱫᱟ, ᱢᱮᱱᱠᱷᱟᱱ ᱯᱨᱚᱵᱷᱩ ᱭᱤᱥᱩ ᱢᱟᱹᱥᱤ ᱫᱚ ᱜᱚᱴᱟ ᱫᱩᱱᱤᱭᱟᱹ ᱨᱮ ᱞᱟᱹᱜᱤᱫ ᱮ ᱟᱡᱟᱫ ᱠᱮᱫᱟ᱾ ᱦᱮᱸ, ᱫᱷᱟᱹᱨᱛᱤ ᱨᱮᱱ ᱢᱟᱱᱣᱟ ᱠᱚ ᱞᱟᱹᱜᱤᱫ, ᱡᱚᱛᱚ ᱦᱚᱲ ᱞᱟᱹᱜᱤᱫ ᱮ ᱟᱡᱟᱫ ᱠᱮᱫᱟ, ᱟᱭᱟᱜ ᱡᱤᱣᱤᱭ ᱮᱢ ᱠᱮᱫᱟ᱾ ᱟᱨ ᱟᱵᱚ ᱠᱚᱭ ᱟᱡᱟᱫ ᱟᱠᱟᱫ ᱵᱚᱱᱟ, ᱥᱟᱹᱫᱷᱤᱱ ᱠᱮᱫ ᱵᱚᱱᱟᱭ᱾ ᱦᱟᱞᱮᱞᱩᱭᱟ᱾ ᱩᱱᱤ ᱫᱚᱭ ᱪᱤᱠᱟ ᱠᱮᱫ ᱵᱚᱱᱟᱭ? ᱥᱟᱹᱫᱷᱤᱱ ᱠᱮᱫ ᱵᱚᱱᱟᱭ, ᱥᱟᱹᱫᱷᱤᱱ ᱠᱮᱫ ᱵᱚᱱᱟᱭ᱾ ᱵᱚᱭᱦᱟ ᱢᱤᱥᱨᱟ ᱠᱚ, ᱛᱮᱦᱮᱧ ᱟᱵᱚ ᱫᱷᱟᱹᱨᱛᱤ ᱨᱮᱱ ᱢᱟᱱᱣᱟ ᱚᱠᱟ ᱫᱚ ᱚᱱᱮ ᱥᱟᱭᱛᱟᱱᱟᱜ ᱜᱳᱞᱟᱢ ᱨᱮᱵᱚ ᱛᱟᱦᱮᱸ ᱠᱟᱱᱟ, ᱥᱟᱭᱛᱟᱱᱟᱜ ᱜᱳᱞᱟᱢ ᱨᱮᱵᱚ ᱛᱟᱦᱮᱸ ᱠᱟᱱᱟ᱾ ᱥᱟᱭᱛᱟᱱ ᱪᱮᱫ ᱮ ᱠᱷᱚᱡᱚᱜ ᱠᱟᱱ ᱛᱟᱦᱮᱸᱱᱟ, ᱚᱱᱟ ᱜᱮᱵᱚᱱ ᱮᱢᱟᱭ ᱠᱟᱱ ᱛᱟᱦᱮᱱᱟ᱾ ᱥᱟᱭᱛᱟᱱ ᱪᱮᱫ ᱮ ᱡᱟᱹᱨᱩᱲᱚᱜ ᱠᱟᱱ ᱛᱟᱦᱮᱸᱜᱼᱟ, ᱟᱨ ᱚᱱᱟ ᱟᱵᱚ ᱴᱷᱮᱱ ᱠᱷᱚᱱᱮ ᱠᱷᱚᱡᱚᱜ ᱠᱟᱱ ᱛᱟᱦᱮᱱᱟ, ᱟᱨ ᱟᱵᱚ ᱫᱚ ᱚᱱᱟ ᱫᱚ ᱡᱩᱴᱟᱹᱣ ᱠᱟᱛᱮ ᱩᱱᱤ ᱮᱢᱟᱭ ᱦᱩᱭᱩᱜ ᱠᱟᱱ ᱛᱟᱦᱮᱱᱟ᱾ ᱢᱮᱱᱠᱷᱟᱱ ᱚᱱᱟ ᱤᱭᱟᱹᱛᱮ ᱯᱨᱚᱵᱷᱩ ᱭᱤᱥᱩ ᱢᱟᱹᱥᱤ ᱫᱚ ᱟᱵᱚ ᱚᱱᱟ ᱠᱷᱚᱱᱮ ᱥᱟᱹᱫᱷᱤᱱ ᱠᱮᱫ ᱵᱚᱱᱟ, ᱥᱟᱹᱫᱷᱤᱱ ᱠᱮᱫ ᱵᱚᱱᱟᱭ᱾ ᱦᱮᱸ, ᱥᱟᱹᱫᱷᱤᱱ ᱠᱮᱫ ᱵᱚᱱᱟᱭ᱾ ᱟᱨ ᱛᱮᱦᱮᱧ ᱟᱵᱚ ᱫᱚ ᱵᱚᱱ ᱟᱡᱟᱫ ᱟᱠᱟᱱᱟ᱾ ᱦᱮᱸ, ᱟᱨ ᱚᱱᱠᱟ ᱞᱮᱠᱟᱛᱮ ᱟᱵᱚᱨᱮᱱ ᱥᱤᱥᱤᱨᱡᱟᱹᱣᱤᱡ ᱟᱵᱚ ᱵᱚᱱ ᱥᱟᱨᱦᱟᱣ ᱫᱮ ᱠᱟᱱᱟ, ᱤᱥᱚᱨ ᱵᱟᱵᱟ, ᱟᱢ ᱫᱚ ᱟᱞᱮ ᱠᱚᱢ ᱟᱡᱟᱫ ᱟᱠᱟᱫ ᱞᱮᱭᱟ, ᱟᱢ ᱫᱚᱢ ᱟᱡᱟᱫ ᱟᱠᱟᱫ ᱞᱮᱭᱟ᱾ ᱤᱥᱚᱨ ᱵᱟᱵᱟ ᱛᱤᱱᱟᱹᱜ ᱢᱚᱡᱽ ᱮ ᱟᱡᱟᱫ ᱠᱮᱫ ᱵᱚᱱᱟ᱾ ᱦᱮᱸ, ᱟᱡᱟᱫ ᱟᱠᱟᱫ ᱵᱚᱱᱟᱭ᱾ ᱚᱱᱟ ᱵᱤᱪ ᱨᱮ, ᱚᱱᱟ ᱞᱟᱦᱟᱨᱮ ᱟᱭᱢᱟ ᱞᱮᱠᱟᱱᱟᱜ ᱵᱚᱱ ᱮᱢᱮᱫ ᱠᱟᱱ ᱛᱟᱦᱮᱱᱟ, ᱫᱟᱲᱮ ᱵᱚᱱ ᱮᱢᱮᱫ ᱠᱟᱱ ᱛᱟᱦᱮᱱᱟ, ᱟᱭᱢᱟ ᱞᱮᱠᱟᱱᱟᱜ ᱞᱟᱹᱰᱩ ᱢᱤᱴᱷᱟᱹᱭ ᱵᱚᱱ ᱮᱢᱮᱫ ᱠᱟᱱ ᱛᱟᱦᱮᱱᱟ, ᱵᱟᱦᱟ ᱵᱟᱛᱟᱥᱟ ᱠᱚᱵᱚᱱ ᱟᱹᱜᱩᱭᱮᱫ ᱠᱟᱱ ᱛᱟᱦᱮᱱᱟ, ᱟᱭᱢᱟ ᱰᱷᱮᱨ ᱪᱮᱫ ᱠᱚᱪᱚ ᱵᱚᱱ ᱟᱹᱜᱩᱭᱮᱫ ᱠᱟᱱ ᱛᱟᱦᱮᱱᱟ᱾ ᱢᱮᱱᱠᱷᱟᱱ ᱚᱱᱟ ᱠᱷᱚᱡ ᱛᱮᱦᱮᱧ ᱟᱵᱚᱨᱮᱱ ᱯᱨᱚᱵᱷᱩ ᱭᱤᱥᱩ ᱢᱟᱹᱥᱤ ᱫᱚᱭ ᱟᱡᱟᱫ ᱟᱠᱟᱫ ᱵᱚᱱᱟ᱾ ᱦᱟᱞᱮᱞᱩᱭᱟ᱾ ᱟᱵᱚᱨᱮᱱ ᱯᱨᱚᱵᱷᱩ ᱭᱤᱥᱩ ᱢᱟᱹᱥᱤ ᱟᱡᱟᱫ ᱟᱠᱟᱫ ᱵᱚᱱᱟ᱾ ᱟᱨ ᱚᱱᱠᱟ ᱞᱮᱠᱟᱛᱮ ᱛᱮᱦᱮᱧ ᱟᱵᱚ ᱫᱚ ᱟᱡᱟᱫ ᱵᱚᱱ ᱧᱟᱢ ᱟᱠᱟᱫᱟ, ᱟᱡᱟᱫ ᱵᱚᱱ ᱧᱟᱢ ᱟᱠᱟᱫᱟ᱾ ᱟᱨ ᱚᱱᱠᱟ ᱞᱮᱠᱟᱛᱮ ᱤᱥᱚᱨ ᱫᱚ ᱟᱵᱚ ᱢᱤᱢᱤᱫ ᱠᱚᱭ ᱜᱚᱲᱚ ᱟᱵᱚᱱ ᱠᱟᱱᱟ ᱟᱨ ᱵᱷᱚᱨ ᱟᱵᱚᱱ ᱠᱟᱱᱟ᱾ ᱟᱨ ᱛᱮᱦᱮᱧ ᱩᱱᱤ ᱫᱚ ᱟᱡ ᱨᱮᱱ ᱛᱤᱱ ᱨᱮ ᱩᱱᱤ ᱨᱮᱵᱚᱱ ᱪᱟᱞᱟᱜ ᱠᱟᱱᱟ, ᱩᱱᱤ ᱛᱟᱭᱚᱢ ᱛᱮᱵᱚᱱ ᱪᱟᱞᱟᱜ ᱠᱟᱱᱟ, ᱩᱱᱤᱭᱟᱜ ᱦᱩᱠᱩᱢ ᱠᱚᱵᱚᱱ ᱢᱟᱱᱟᱣᱮᱫ ᱠᱟᱱᱟ, ᱟᱨ ᱚᱱᱠᱟ ᱞᱮᱠᱟᱛᱮ ᱚᱱᱮ ᱩᱱᱤ ᱫᱚᱭ ᱟᱵᱚ ᱠᱚᱭ ᱜᱚᱲᱚ ᱟᱨ ᱵᱷᱚᱨ ᱟᱵᱚᱱ ᱠᱟᱱᱟ᱾ ᱩᱱᱤ ᱫᱚ ᱛᱮᱦᱮᱧ ᱟᱵᱚ ᱠᱚᱭ ᱜᱚᱲᱚ ᱟᱨ ᱵᱷᱚᱨ ᱟᱵᱚᱱ ᱠᱟᱱᱟ ᱟᱨ ᱟᱹᱭᱩᱨᱮᱫ ᱵᱚᱱᱟ᱾ ᱟᱨ ᱢᱮᱱᱮᱫ ᱠᱟᱱᱟ ᱮᱱᱛᱮ, 13 ᱨᱮ ᱢᱮᱱᱮᱫ ᱠᱟᱱᱟ, "हे भाइयो, तुम स्वतंत्र होने के लिए बुलाए गए हो, परंतु ऐसा न हो कि स्वतंत्रता शारीरिक कामों के लिए अवसर बने।" ᱦᱮᱸ, ᱦᱮᱸ, ᱤᱥᱚᱨ ᱫᱚᱭ ᱥᱟᱹᱫᱷᱤᱱ ᱟᱠᱟᱫ ᱵᱚᱱᱟ᱾ ᱟᱨ ᱚᱱᱠᱟ ᱞᱮᱠᱟᱛᱮ ᱫᱷᱟᱹᱨᱛᱤ ᱨᱮᱱᱟᱜ ᱥᱮ ᱦᱚᱲᱢᱚ ᱨᱮᱱᱟᱜ ᱨᱟᱹᱥᱠᱟᱹ ᱫᱚ ᱟᱨᱦᱚᱸ ᱚᱱᱟᱨᱮ ᱵᱟᱵᱚᱱ ᱪᱟᱞᱟᱜ ᱢᱟ, ᱚᱱᱟᱨᱮ ᱟᱞᱚᱵᱚᱱ ᱪᱟᱞᱟᱜ ᱢᱟ᱾ ᱛᱮᱦᱮᱧ ᱯᱨᱚᱵᱷᱩ ᱭᱤᱥᱩ ᱢᱟᱹᱥᱤ ᱟᱡᱟᱫ ᱟᱠᱟᱫ ᱵᱚᱱᱟ, ᱫᱷᱟᱹᱨᱛᱤ ᱨᱮᱱᱟᱜ ᱚᱠᱟᱴᱟᱜ ᱠᱟᱱᱟ, ᱚᱠᱟᱴᱟᱜ ᱫᱚ ᱞᱟᱵᱷ ᱵᱟᱹᱱᱩᱜᱼᱟ, ᱚᱱᱟ ᱨᱮᱫᱚ ᱟᱞᱚᱵᱚᱱ ᱨᱩᱣᱟᱹᱲ ᱪᱟᱞᱟᱜ ᱢᱟ᱾ ᱚᱱᱟ ᱟᱨᱟᱬ ᱫᱚ ᱟᱨᱦᱚᱸ ᱫᱚᱦᱲᱟ ᱠᱟᱭᱛᱮ ᱟᱞᱚᱵᱚᱱ ᱜᱚᱜ ᱢᱟ, ᱚᱠᱟ ᱫᱚᱵᱚᱱ ᱫᱚᱦᱚ ᱜᱤᱰᱤ ᱟᱠᱟᱫᱟ ᱚᱱᱟ ᱟᱨᱟᱬ ᱫᱚ᱾ ᱟᱨ ᱛᱮᱦᱮᱧ ᱯᱨᱚᱵᱷᱩ ᱭᱤᱥᱩ ᱢᱟᱹᱥᱤ ᱟᱭᱟᱜ ᱟᱨᱟᱬᱮ ᱜᱚᱜ ᱟᱠᱟᱣᱟᱫ ᱵᱚᱱᱟ, ᱟᱭᱟᱜ ᱟᱨᱟᱬᱮ ᱜᱚᱜ ᱟᱠᱟᱣᱟᱫ ᱵᱚᱱᱟ᱾ ᱟᱨ ᱩᱱᱤ ᱛᱟᱭᱚᱢ ᱛᱮᱵᱚᱱ ᱪᱟᱞᱟᱜᱼᱟ, ᱩᱱᱤ ᱟᱨᱟᱬ ᱜᱚᱜ ᱠᱟᱛᱮ ᱵᱚᱱ ᱪᱟᱞᱟᱜ ᱠᱷᱟᱱ ᱟᱵᱚ ᱫᱚ ᱢᱤᱫ ᱫᱤᱱ ᱡᱤᱛᱟᱹᱣ ᱵᱚᱱ ᱧᱟᱢᱟ, ᱟᱨ ᱡᱤᱛ ᱵᱚᱱ ᱧᱟᱢᱟ, ᱡᱤᱛᱟᱹᱣ ᱵᱚᱱ ᱧᱟᱢᱟ᱾ ᱵᱚᱭᱦᱟ ᱢᱤᱥᱨᱟ ᱠᱚ, ᱛᱮᱦᱮᱧ ᱟᱵᱚ ᱫᱚ ᱱᱚᱣᱟ ᱫᱷᱟᱹᱨᱛᱤ ᱨᱮ ᱟᱹᱰᱤ ᱰᱷᱮᱨ ᱦᱚᱲ ᱢᱮᱱᱟᱜ ᱠᱚᱣᱟ ᱛᱮᱦᱮᱧ, ᱚᱠᱚᱭ ᱫᱚ ᱪᱮᱫ ᱠᱚ ᱢᱮᱛᱟᱜ ᱠᱟᱱᱟ, ᱚᱱᱟ ᱡᱤᱱᱤᱥ ᱠᱚ ᱦᱤᱲᱤᱧᱮᱫ ᱠᱟᱱᱟ ᱟᱨ ᱚᱱᱟ ᱠᱚ ᱟᱫ ᱮᱫ ᱠᱟᱱᱟ᱾ ᱟᱨ ᱚᱱᱠᱟ ᱞᱮᱠᱟᱛᱮ ᱩᱱᱠᱩ ᱫᱚ ᱚᱱᱟ ᱠᱷᱚᱱ, ᱤᱥᱚᱨ ᱠᱷᱚᱱ ᱠᱚ ᱥᱟᱺᱜᱤᱧᱚᱜ ᱠᱟᱱᱟ, ᱤᱥᱚᱨ ᱠᱷᱚᱱ ᱠᱚ ᱥᱟᱺᱜᱤᱧᱚᱜ ᱠᱟᱱᱟ᱾ ᱟᱨᱦᱚᱸ ᱩᱱᱠᱩ ᱫᱚ ᱚᱱᱮ ᱢᱟᱨᱟᱝ ᱵᱳᱡᱽ ᱟᱨᱦᱚᱸ ᱠᱚ ᱞᱟᱫᱮ ᱡᱚᱝᱟᱜ ᱠᱟᱱᱟ, ᱢᱟᱨᱟᱝ ᱵᱳᱡᱽ ᱠᱚ ᱞᱟᱫᱮ ᱡᱚᱝᱟᱜ ᱠᱟᱱᱟ᱾ ᱢᱮᱱᱠᱷᱟᱱ ᱢᱟᱨᱟᱝ ᱵᱳᱡᱽ ᱠᱷᱚᱱ ᱟᱵᱚ ᱫᱚ ᱚᱱᱮ ᱵᱟᱧᱪᱟᱣ ᱵᱚᱱ ᱞᱟᱹᱜᱤᱫ ᱛᱮ ᱯᱨᱚᱵᱷᱩ ᱭᱤᱥᱩ ᱢᱟᱹᱥᱤ ᱱᱚᱣᱟ ᱫᱷᱟᱹᱨᱛᱤ ᱦᱮᱡ ᱞᱮᱱᱟ, ᱟᱵᱚ ᱠᱚᱭ ᱞᱟᱵᱟᱨ ᱵᱚᱱ ᱞᱟᱹᱜᱤᱫ ᱛᱮ᱾ ᱟᱨ ᱛᱮᱦᱮᱧ ᱚᱠᱚᱭ ᱫᱚ ᱚᱱᱟ ᱨᱮᱵᱚᱱ ᱪᱟᱞᱟᱜ ᱠᱟᱱᱟ, ᱚᱱᱟ ᱢᱟᱨᱮᱱᱟᱜ ᱵᱚᱱ ᱜᱚᱜ ᱨᱩᱣᱟᱹᱲᱮᱫ ᱠᱟᱱᱟ᱾ ᱢᱮᱱᱠᱷᱟᱱ ᱵᱚᱭᱦᱟ ᱢᱤᱥᱨᱟ ᱠᱚ, ᱛᱮᱦᱮᱧ ᱚᱱᱟ ᱫᱚ ᱟᱞᱚᱵᱚᱱ ᱜᱚᱜ ᱢᱟ᱾ ᱚᱠᱟ ᱵᱚᱱ ᱵᱟᱹᱜᱤ ᱦᱚᱴᱚ ᱠᱟᱣᱫᱟ, ᱚᱠᱟ ᱵᱚᱱ ᱫᱚᱦᱚ ᱜᱤᱰᱤ ᱠᱟᱫᱟ, ᱟᱨ ᱚᱱᱠᱟ ᱞᱮᱠᱟᱛᱮ ᱯᱨᱚᱵᱷᱩ ᱭᱤᱥᱩ ᱢᱟᱹᱥᱤᱭᱟᱜ ᱟᱨᱟᱬ ᱵᱚᱱ ᱜᱚᱜ ᱟᱠᱟᱫᱟ ᱛᱮᱦᱮᱧ, ᱟᱨ ᱩᱱᱤᱭᱟᱜ ᱟᱨᱟᱬ ᱜᱚᱜ ᱠᱟᱛᱮ ᱟᱵᱚ ᱵᱚᱱ ᱪᱟᱞᱟᱜ ᱠᱷᱟᱱ, ᱟᱵᱚ ᱫᱚ ᱢᱤᱫ ᱫᱤᱱ ᱥᱮᱨᱢᱟ ᱨᱟᱡᱽ ᱵᱚᱱ ᱧᱟᱢ ᱫᱟᱲᱮᱭᱟᱜᱼᱟ᱾ ᱤᱥᱚᱨ ᱵᱟᱵᱟᱭ ᱜᱚᱲᱚ ᱟᱵᱚᱱᱟ ᱟᱨ ᱵᱷᱚᱨ ᱟᱵᱚᱱᱟ᱾ ᱤᱥᱚᱨ ᱵᱟᱵᱟᱭ ᱟᱵᱚᱭ ᱜᱚᱲᱚ ᱟᱵᱚᱱᱟ ᱟᱨ ᱵᱷᱚᱨ ᱟᱵᱚᱱᱟ᱾ ᱦᱟᱞᱮᱞᱩᱭᱟ᱾ ᱤᱥᱚᱨ ᱵᱟᱵᱟᱭ ᱜᱚᱲᱚ ᱟᱵᱚᱱᱟ᱾ ᱟᱵᱚᱨᱮᱱ ᱯᱨᱚᱵᱷᱩ ᱭᱤᱥᱩ ᱢᱟᱹᱥᱤ ᱛᱤᱱᱟᱹᱜ ᱮ ᱫᱩᱞᱟᱹᱲ ᱟᱠᱟᱫ ᱵᱚᱱᱟ ᱡᱮ ᱟᱵᱚ ᱠᱚ ᱛᱮᱦᱮᱧ ᱜᱚᱴᱟ ᱫᱷᱟᱹᱨᱛᱤ ᱨᱮᱱ ᱢᱟᱱᱣᱟ ᱠᱚ ᱟᱵᱚᱭ ᱟᱡᱟᱫ ᱟᱠᱟᱫ ᱵᱚᱱᱟ᱾ ᱜᱚᱴᱟ ᱫᱷᱟᱹᱨᱛᱤ ᱨᱮᱱ ᱟᱡᱟᱫ ᱟᱠᱟᱫ ᱵᱚᱱᱟ᱾ ᱢᱚᱦᱟᱛᱢᱟ ᱜᱟᱱᱫᱷᱤ ᱢᱟ ᱛᱮᱦᱮᱧ ᱱᱚᱣᱟ ᱫᱷᱟᱹᱨᱛᱤ ᱨᱮ ᱱᱚᱣᱟ ᱵᱷᱟᱨᱚᱛ ᱫᱤᱥᱚᱢ ᱫᱚᱭ ᱟᱡᱟᱫ ᱞᱮᱫᱟ᱾ ᱵᱷᱟᱨᱚᱛ ᱫᱤᱥᱚᱢᱮ ᱟᱡᱟᱫ ᱠᱮᱫᱟ, ᱢᱮᱱᱠᱷᱟᱱ ᱱᱤᱭᱟᱹ ᱵᱷᱟᱨᱚᱛ ᱢᱚᱛᱚ ᱞᱟᱹᱜᱤᱫ ᱟᱡᱟᱫ ᱠᱮᱫᱟ᱾ ᱢᱮᱱᱠᱷᱟᱱ ᱟᱵᱚᱨᱮᱱ ᱯᱨᱚᱵᱷᱩ ᱭᱤᱥᱩ ᱢᱟᱹᱥᱤ ᱫᱚ ᱛᱮᱦᱮᱧ ᱜᱚᱴᱟ ᱫᱷᱟᱹᱨᱛᱤ ᱨᱮᱱᱮ ᱟᱡᱟᱫ ᱠᱮᱫ ᱠᱚᱣᱟ, ᱜᱚᱴᱟ ᱫᱷᱟᱹᱨᱛᱤ ᱨᱮᱱᱮ ᱟᱡᱟᱫ ᱠᱮᱫ ᱠᱚᱣᱟ, ᱜᱚᱴᱟ ᱫᱷᱟᱹᱨᱛᱤ ᱨᱮᱱᱮ ᱟᱡᱟᱫ ᱠᱮᱫ ᱠᱚᱣᱟ᱾ ᱟᱨ ᱛᱮᱦᱮᱧ ᱟᱡᱟᱫ ᱵᱚᱱ ᱧᱟᱢ ᱠᱟᱫᱟ ᱟᱵᱚ᱾ ᱦᱟᱞᱮᱞᱩᱭᱟ᱾ ᱟᱡᱟᱫ ᱵᱚᱱ ᱧᱟᱢ ᱠᱟᱫᱟ᱾ ᱚᱱᱟ ᱤᱭᱟᱹᱛᱮ ᱵᱚᱭᱦᱟ ᱢᱤᱥᱨᱟ ᱠᱚ, ᱛᱮᱦᱮᱧ ᱟᱵᱚ ᱫᱚ ᱩᱱᱤᱭᱟᱜ ᱦᱚᱨ ᱛᱮᱵᱚᱱ ᱪᱟᱞᱟᱣ ᱤᱫᱤᱜᱼᱟ᱾ ᱩᱱᱤ ᱤᱥᱚᱨ ᱵᱚᱱ ᱥᱟᱨᱦᱟᱣᱮᱭᱟ, ᱤᱥᱚᱨᱟᱜ ᱦᱩᱠᱩᱢ ᱠᱚᱵᱚᱱ ᱢᱟᱱᱟᱣᱟ, ᱤᱥᱚᱨ ᱥᱩᱨ ᱨᱮᱵᱚᱱ ᱛᱟᱦᱮᱱᱟ᱾ ᱮᱸᱰᱮᱠᱷᱟᱱ ᱤᱥᱚᱨ ᱵᱟᱵᱟᱭ ᱜᱚᱲᱚ ᱟᱵᱚᱱᱟ ᱟᱨ ᱵᱷᱚᱨ ᱟᱵᱚᱱᱟ᱾ ᱤᱥᱚᱨ ᱵᱟᱵᱟ ᱠᱚ ᱜᱚᱲᱚ ᱟᱵᱚᱱᱟ ᱟᱨ ᱵᱷᱚᱨ ᱟᱵᱚᱱᱟ, ᱵᱷᱚᱨ ᱟᱵᱚᱱᱟᱭ᱾ ᱟᱨ ᱚᱱᱠᱟ ᱞᱮᱠᱟᱛᱮ ᱤᱥᱚᱨ ᱥᱩᱨ ᱨᱮᱵᱚᱱ ᱛᱟᱦᱮᱱ ᱠᱷᱟᱱ, ᱮᱸᱰᱮᱠᱷᱟᱱ ᱤᱥᱚᱨ ᱦᱚᱸᱭ ᱨᱟᱹᱥᱠᱟᱹᱜᱼᱟ, ᱤᱥᱚᱨ ᱨᱮᱱ ᱫᱩᱛ ᱠᱚᱠᱚ ᱨᱟᱹᱥᱠᱟᱹᱜᱼᱟ᱾ ᱟᱨ ᱚᱱᱠᱟ ᱞᱮᱠᱟᱛᱮ ᱢᱤᱫ ᱫᱤᱱ ᱟᱵᱚ ᱞᱟᱹᱜᱤᱫ ᱚᱱᱚᱱᱛ ᱡᱤᱵᱚᱱ, ᱥᱮᱨᱢᱟ ᱨᱮ ᱚᱠᱟᱴᱟᱜ ᱢᱮᱱᱟᱜᱼᱟ, ᱚᱠᱟᱴᱟᱜ ᱴᱷᱟᱹᱭ ᱢᱮᱱᱟᱜᱼᱟ, ᱚᱸᱰᱮ ᱫᱚ ᱚᱱᱟ ᱡᱚ ᱵᱚᱱ ᱧᱟᱢ ᱫᱟᱲᱮᱭᱟᱜᱼᱟ᱾ ᱦᱟᱞᱮᱞᱩᱭᱟ᱾ ᱚᱸᱰᱮ ᱡᱚ ᱵᱚᱱ ᱧᱟᱢ ᱫᱟᱲᱮᱭᱟᱜᱼᱟ᱾ ᱟᱨ ᱚᱱᱠᱟ ᱞᱮᱠᱟᱛᱮ ᱟᱵᱚᱨᱮᱱ ᱤᱥᱚᱨ ᱵᱟᱵᱟ ᱫᱚ ᱚᱱᱮ ᱮᱱᱛᱮᱫ ᱛᱤᱱᱟᱹᱜ ᱮ ᱫᱩᱞᱟᱹᱲ ᱟᱠᱟᱫ ᱵᱚᱱᱟ ᱟᱵᱚᱨᱮᱱ ᱯᱨᱚᱵᱷᱩ ᱭᱤᱥᱩ ᱢᱟᱹᱥᱤ᱾ ᱟᱵᱚᱣᱟᱜ ᱠᱟᱹᱭ ᱠᱷᱟᱹᱛᱤᱨ ᱛᱮ ᱩᱱᱤ ᱫᱚ ᱚᱱᱮ ᱱᱚᱣᱟ ᱫᱷᱟᱹᱨᱛᱤ ᱦᱮᱡ ᱮᱱᱟ᱾ ᱟᱨ ᱚᱱᱮ ᱟᱭᱟᱜ ᱡᱤᱣᱤ ᱛᱮ ᱟᱵᱚ ᱫᱚᱭ ᱪᱤᱠᱟ ᱠᱮᱫ ᱵᱚᱱᱟᱭ? ᱚᱱᱮ ᱫᱩᱞᱟᱹᱲ ᱠᱮᱫ ᱵᱚᱱᱟ᱾ ᱟᱭᱟᱜ ᱡᱤᱣᱤ ᱮᱢ ᱠᱮᱫᱟ, ᱟᱭᱟᱜ ᱡᱤᱣᱤ ᱮᱢ ᱠᱮᱫᱟ᱾ ᱟᱨ ᱚᱱᱠᱟ ᱞᱮᱠᱟᱛᱮ ᱛᱮᱦᱮᱧ ᱟᱵᱚ ᱫᱚᱭ ᱜᱚᱲᱚ ᱟᱨ ᱵᱷᱚᱨ ᱠᱟᱜ ᱵᱚᱱᱟ, ᱜᱚᱲᱚ ᱟᱨ ᱵᱷᱚᱨ ᱠᱟᱜ ᱵᱚᱱᱟ᱾ ᱟᱨ ᱩᱱᱤ ᱫᱚ ᱛᱮᱦᱮᱧ ᱩᱱᱤ ᱟᱡ ᱨᱮᱱ ᱦᱚᱯᱚᱱ ᱟᱨ ᱦᱚᱯᱚᱱ ᱮᱨᱟ ᱠᱟᱱᱟ ᱵᱚᱱ᱾ ᱛᱤᱱᱟᱹᱜ ᱦᱚᱲ ᱵᱚᱱ ᱪᱟᱞᱟᱜ ᱠᱟᱱᱟ ᱩᱱᱤᱭᱟᱜ ᱨᱮ, ᱩᱱᱤᱭᱟᱜ ᱦᱩᱠᱩᱢ ᱨᱮᱵᱚᱱ ᱪᱟᱞᱟᱜ ᱠᱟᱱᱟ, ᱟᱨ ᱩᱱᱤ ᱨᱮᱵᱚᱱ ᱛᱟᱦᱮᱱᱚᱜ ᱠᱟᱱᱟ, ᱟᱨ ᱵᱚᱱ ᱢᱮᱱᱮᱫ ᱠᱟᱱᱟ, "ᱛᱮᱦᱮᱧ ᱤᱧ ᱫᱚ ᱯᱨᱚᱵᱷᱩ ᱭᱤᱥᱩ ᱢᱟᱹᱥᱤ ᱫᱚᱭ ᱟᱡᱟᱫ ᱟᱠᱟᱫᱤᱧᱟ" ᱢᱮᱱ ᱠᱟᱛᱮ ᱵᱚᱱ ᱪᱟᱞᱟᱜ ᱠᱟᱱᱟ, ᱮᱸᱰᱮᱠᱷᱟᱱ ᱟᱹᱰᱤ ᱟᱹᱰᱤ ᱵᱷᱚᱨ ᱵᱚᱱ ᱧᱟᱢᱮᱫ ᱠᱟᱱᱟ, ᱟᱹᱰᱤ ᱟᱹᱰᱤ ᱵᱷᱚᱨ ᱵᱚᱱ ᱧᱟᱢᱮᱫ ᱠᱟᱱᱟ ᱵᱚᱭᱦᱟ ᱠᱚ, ᱟᱹᱰᱤ ᱟᱹᱰᱤ ᱵᱷᱚᱨ ᱵᱚᱱ ᱧᱟᱢ ᱮᱫᱟ᱾ ᱟᱨ ᱚᱱᱠᱟ ᱞᱮᱠᱟᱛᱮ ᱤᱥᱚᱨᱮ ᱟᱵᱚᱭ ᱜᱚᱲᱚ ᱟᱵᱚᱱ ᱠᱟᱱᱟ ᱟᱨ ᱵᱷᱚᱨ ᱟᱵᱚᱱ ᱠᱟᱱᱟ᱾ ᱤᱥᱚᱨ ᱵᱟᱭ ᱟᱜᱩᱣᱟᱭᱮᱫ ᱵᱚᱱ ᱠᱟᱱᱟ, ᱟᱹᱭᱩᱨᱮᱫ ᱵᱚᱱ ᱠᱟᱱᱟᱭ, ᱦᱟᱨᱮᱠ ᱞᱮᱠᱟᱱ ᱢᱩᱦᱤᱢ ᱢᱩᱥᱠᱤᱞ ᱨᱮ ᱵᱟᱧᱪᱟᱣᱮᱫ ᱵᱚᱱ ᱠᱟᱱᱟ᱾ ᱚᱠᱟ ᱫᱚ ᱛᱮᱦᱮᱧ ᱟᱵᱚ ᱴᱷᱮᱱ ᱢᱤᱫᱴᱟᱝ ᱜᱩᱡᱩᱜ ᱛᱟᱦᱮᱸ ᱠᱟᱱᱟ, ᱚᱱᱟ ᱜᱩᱡᱩᱜ ᱠᱷᱚᱱ ᱵᱟᱧᱪᱟᱣ ᱠᱮᱫ ᱵᱚᱱᱟ, ᱜᱩᱡᱩᱜ ᱠᱷᱚᱱ ᱵᱟᱧᱪᱟᱣ ᱠᱮᱫ ᱵᱚᱱᱟ᱾ ᱟᱵᱚᱣᱟᱜ ᱟᱛᱢᱟ ᱫᱚ ᱱᱚᱨᱚᱠ ᱛᱮ ᱪᱟᱞᱟᱣ ᱠᱚᱜᱼᱟ, ᱢᱮᱱᱠᱷᱟᱱ ᱚᱱᱟ ᱱᱚᱨᱚᱠ ᱠᱷᱚᱱ ᱛᱮᱦᱮᱧ ᱟᱵᱚ ᱫᱚᱭ ᱟᱡᱟᱫ ᱠᱮᱫ ᱵᱚᱱᱟ᱾ ᱯᱨᱚᱵᱷᱩ ᱭᱤᱥᱩ ᱢᱟᱹᱥᱤ ᱟᱡ ᱠᱷᱩᱫ ᱜᱮᱭ ᱫᱟᱲᱮᱭᱮᱱᱟ ᱱᱚᱰᱮ᱾ ᱱᱚᱣᱟ ᱫᱷᱟᱹᱨᱛᱤ ᱨᱮ ᱦᱮᱡ ᱠᱟᱛᱮ ᱩᱱᱤ ᱫᱚ ᱡᱚᱱᱚᱢᱮ ᱦᱟᱛᱟᱣ ᱠᱮᱫᱟ᱾ ᱟᱨ ᱡᱚᱱᱚᱢ ᱦᱟᱛᱟᱣ ᱠᱮᱫ ᱠᱷᱟᱱ ᱩᱱᱤ ᱫᱚ ᱪᱮᱫ ᱠᱚ ᱢᱮᱛᱟᱜ ᱠᱟᱱᱟ, ᱫᱷᱟᱹᱨᱛᱤ ᱨᱮᱱᱟᱜ ᱠᱟᱹᱢᱤ ᱠᱚ ᱯᱩᱨᱟᱹᱣ ᱦᱩᱭᱮᱱ ᱛᱟᱭᱟ᱾ ᱟᱨ ᱛᱮᱦᱮᱧ ᱟᱵᱚ ᱠᱚ ᱥᱟᱱᱟᱢ ᱫᱷᱟᱹᱨᱛᱤ ᱨᱮᱱ ᱟᱥᱚᱜ ᱴᱟᱭᱚᱜ ᱠᱟᱱ ᱦᱚᱲ ᱵᱚᱱ ᱛᱟᱦᱮᱸ ᱠᱟᱱᱟ, ᱛᱮᱦᱮᱧ ᱫᱚ ᱟᱵᱚᱭ ᱥᱮᱸᱫᱽᱨᱟ ᱧᱟᱢ ᱠᱮᱫ ᱵᱚᱱᱟ᱾ ᱟᱵᱚ ᱥᱟᱱᱟᱢ ᱠᱚ ᱥᱮᱸᱫᱽᱨᱟ ᱧᱟᱢ ᱠᱮᱫ ᱵᱚᱱᱟ᱾ ᱟᱡ ᱨᱮᱱ ᱛᱮᱦᱮᱧ ᱚᱠᱚᱭ ᱵᱚᱱ ᱯᱟᱹᱛᱭᱟᱹᱜ ᱠᱟᱱᱟ, ᱟᱡ ᱨᱮᱱ ᱦᱚᱯᱚᱱ ᱟᱨ ᱦᱚᱯᱚᱱ ᱮᱨᱟᱭ ᱧᱩᱢᱮᱫ ᱵᱚᱱ ᱠᱟᱱᱟ᱾ ᱟᱡ ᱨᱮᱱ ᱦᱚᱯᱚᱱ ᱟᱨ ᱦᱚᱯᱚᱱ ᱮᱨᱟᱭ ᱧᱩᱢᱮᱫ ᱵᱚᱱ ᱠᱟᱱᱟ᱾ ᱚᱱᱟ ᱤᱭᱟᱹᱛᱮ ᱵᱚᱭᱦᱟ ᱢᱤᱥᱨᱟ ᱠᱚ, ᱛᱮᱦᱮᱧ ᱫᱮᱞᱟ ᱵᱚᱱ, ᱛᱮᱦᱮᱧ ᱚᱠᱚᱭ ᱫᱚ ᱛᱮᱦᱮᱧ ᱩᱱᱤ ᱨᱮᱱ ᱦᱚᱯᱚᱱ ᱟᱨ ᱦᱚᱯᱚᱱ ᱮᱨᱟ ᱵᱟᱵᱚᱱ ᱧᱩᱢᱩᱜᱚᱜ ᱠᱟᱱᱟ, ᱮᱸᱰᱮᱠᱷᱟᱱ ᱫᱮᱞᱟ ᱵᱚᱱ ᱦᱤᱡᱩᱜᱼᱟ ᱩᱱᱤ ᱥᱩᱨ ᱨᱮ, ᱩᱱᱤ ᱵᱚᱱ ᱵᱟᱰᱟᱭᱮᱭᱟ, ᱩᱱᱤᱭᱟᱜ ᱠᱟᱛᱷᱟ ᱠᱚᱵᱚᱱ ᱵᱟᱰᱟᱭ ᱞᱟᱹᱜᱤᱫ ᱵᱚᱱ ᱠᱩᱨᱩᱢᱩᱴᱩᱭᱟ᱾ ᱮᱸᱰᱮᱠᱷᱟᱱ ᱤᱥᱚᱨ ᱵᱟᱵᱟ ᱟᱵᱚ ᱫᱚᱭ ᱵᱟᱧᱪᱟᱣ ᱵᱚᱱᱟ ᱢᱤᱫᱴᱟᱝ ᱱᱚᱨᱚᱠ ᱥᱮᱸᱜᱮᱞ ᱠᱷᱚᱱ, ᱢᱤᱫᱴᱟᱝ ᱱᱚᱨᱚᱠ ᱥᱮᱸᱜᱮᱞ ᱠᱷᱚᱱ ᱵᱟᱧᱪᱟᱣ ᱵᱚᱱᱟ, ᱱᱚᱨᱚᱠ ᱥᱮᱸᱜᱮᱞ ᱠᱷᱚᱱ ᱵᱟᱧᱪᱟᱣ ᱵᱚᱱᱟ᱾ ᱟᱨ ᱵᱟᱝᱠᱷᱟᱱ ᱫᱚ ᱟᱵᱚ ᱫᱚ ᱚᱱᱮ ᱢᱤᱫ ᱫᱤᱱᱟᱹᱜ ᱱᱚᱨᱚᱠ ᱥᱮᱸᱜᱮᱞ ᱨᱮᱵᱚᱱ ᱪᱟᱞᱟᱜᱼᱟ᱾ ᱥᱮᱨᱢᱟ ᱨᱟᱡᱽ ᱨᱮ ᱵᱟᱨᱭᱟ ᱴᱷᱟᱹᱭ ᱠᱚ ᱵᱮᱱᱟᱣ ᱠᱟᱫᱟ, ᱵᱟᱨᱭᱟ ᱴᱷᱟᱹᱭ ᱢᱮᱱᱟᱜᱼᱟ, ᱢᱤᱫᱴᱟᱝ ᱱᱚᱨᱚᱠ ᱯᱩᱨᱤ, ᱢᱤᱫᱴᱟᱝ ᱡᱤᱭᱚᱱ ᱯᱩᱨᱤ, ᱢᱤᱫᱴᱟᱝ ᱱᱚᱨᱚᱠ ᱯᱩᱨᱤ, ᱢᱤᱫᱴᱟᱝ ᱡᱤᱭᱚᱱ ᱯᱩᱨᱤ᱾ ᱵᱚᱭᱦᱟ ᱢᱤᱥᱨᱟ ᱠᱚ, ᱛᱮᱦᱮᱧ ᱚᱠᱚᱭᱟᱜ ᱦᱩᱠᱩᱢ, ᱤᱥᱚᱨᱟᱜ ᱦᱩᱠᱩᱢ ᱞᱮᱠᱟᱭ ᱪᱟᱞᱟᱜ ᱠᱟᱱᱟ, ᱤᱥᱚᱨ ᱛᱟᱭᱚᱢ ᱛᱮᱭ ᱪᱟᱞᱟᱜ ᱠᱟᱱᱟ, ᱤᱥᱚᱨ ᱧᱟᱢ ᱠᱟᱛᱮᱭ ᱪᱟᱞᱟᱜ ᱠᱟᱱᱟ, ᱮᱸᱰᱮᱠᱷᱟᱱ ᱩᱱᱤ ᱫᱚ ᱢᱤᱫ ᱫᱤᱱᱟᱹᱜ ᱵᱟᱧᱪᱟᱣᱮ ᱧᱟᱢ ᱫᱟᱲᱮᱭᱟᱜᱼᱟ, ᱵᱟᱧᱪᱟᱣᱮ ᱧᱟᱢ ᱫᱟᱲᱮᱭᱟᱜᱼᱟ᱾ ᱟᱨ ᱵᱟᱝᱠᱷᱟᱱ ᱫᱚ ᱢᱤᱫ ᱫᱤᱱᱟᱹᱜ ᱱᱚᱨᱚᱠ ᱥᱮᱸᱜᱮᱞ ᱛᱮᱭ ᱪᱟᱞᱟᱜᱼᱟ᱾ ᱛᱮᱦᱮᱧ ᱵᱚᱭᱦᱟ ᱢᱤᱥᱨᱟ ᱠᱚ, ᱛᱮᱦᱮᱧ ᱟᱵᱚ ᱫᱚ ᱪᱮᱫ ᱠᱚ ᱢᱮᱛᱟᱜ ᱠᱟᱱᱟ, ᱯᱨᱚᱵᱷᱩ ᱭᱤᱥᱩ ᱢᱟᱹᱥᱤ ᱨᱮ ᱛᱤᱱ ᱨᱮᱵᱚᱱ ᱦᱤᱡᱩᱜ ᱠᱟᱱ ᱠᱷᱟᱡ, ᱟᱵᱚᱣᱟᱜ ᱟᱛᱢᱤᱠ ᱢᱮᱫᱦᱟ ᱫᱚ ᱡᱷᱤᱡᱩᱜ ᱠᱟᱱ ᱛᱟᱵᱚᱱᱟ, ᱟᱛᱢᱤᱠ ᱢᱮᱫᱦᱟ ᱡᱷᱤᱡᱩᱜ ᱠᱟᱱ ᱛᱟᱵᱚᱱᱟ᱾ ᱢᱮᱱᱠᱷᱟᱱ ᱚᱱᱟ ᱞᱟᱦᱟ ᱨᱮᱫᱚ ᱚᱱᱟ ᱫᱚ ᱵᱟᱝ ᱡᱷᱤᱡᱩᱜ ᱠᱟᱱᱟ, ᱵᱟᱵᱚᱱ ᱧᱮᱞ ᱴᱷᱤᱠ ᱫᱟᱲᱮᱭᱟᱜ ᱠᱟᱱᱟ, ᱵᱟᱵᱚᱱ ᱩᱨᱩᱢ ᱫᱟᱲᱮᱭᱟᱜ ᱠᱟᱱᱟ, ᱵᱟᱵᱚᱱ ᱵᱩᱡᱷᱟᱹᱣ ᱫᱟᱲᱮᱭᱟᱜ ᱠᱟᱱᱟ᱾ ᱛᱤᱱᱨᱮ ᱯᱨᱚᱵᱷᱩ ᱭᱤᱥᱩ ᱢᱟᱹᱥᱤ ᱛᱟᱭᱚᱢ ᱛᱮᱵᱚᱱ ᱪᱟᱞᱟᱜ ᱠᱟᱱᱟ, ᱩᱱᱤᱭᱟᱜ ᱦᱚᱨ ᱨᱮᱵᱚᱱ ᱪᱟᱞᱟᱜ ᱠᱟᱱᱟ, ᱮᱸᱰᱮᱠᱷᱟᱱ ᱡᱚᱛᱚᱣᱟᱜ ᱵᱚᱱ ᱧᱮᱞ ᱧᱟᱢᱮᱫ ᱠᱟᱱᱟ᱾ ᱱᱚᱣᱟ ᱫᱚ ᱜᱟᱹᱞᱟᱹᱛᱤ ᱜᱮᱭᱟ, ᱱᱚᱣᱟ ᱫᱚ ᱢᱚᱡᱽ ᱜᱮᱭᱟ, ᱱᱚᱣᱟ ᱫᱚ ᱵᱟᱹᱲᱤᱡ ᱜᱮᱭᱟ, ᱱᱚᱣᱟ ᱫᱚ ᱵᱟᱝ ᱴᱷᱤᱠᱟ, ᱱᱚᱣᱟ ᱫᱚ ᱱᱚᱝᱠᱟᱱᱟ, ᱟᱵᱚ ᱵᱚᱱ ᱩᱨᱩᱢ ᱫᱟᱲᱮᱭᱟᱜ ᱠᱟᱱᱟ᱾ ᱪᱮᱫᱟᱜ? ᱟᱛᱢᱤᱠ ᱢᱮᱫᱦᱟ ᱫᱚ ᱡᱷᱤᱡᱩᱜ ᱠᱟᱱ ᱛᱟᱵᱚᱱᱟ, ᱟᱛᱢᱤᱠ ᱢᱮᱫᱦᱟ ᱫᱚ ᱡᱷᱤᱡᱩᱜ ᱠᱟᱱ ᱛᱟᱵᱚᱱᱟ᱾ ᱟᱨ ᱮᱸᱰᱮᱠᱷᱟᱱ ᱤᱥᱚᱨᱮ ᱜᱚᱲᱚ ᱟᱵᱚᱱ ᱠᱟᱱᱟ ᱟᱨ ᱵᱷᱚᱨ ᱟᱵᱚᱱ ᱠᱟᱱᱟ᱾ ᱤᱥᱚᱨᱮ ᱜᱚᱲᱚ ᱟᱨ ᱵᱷᱚᱨ ᱟᱵᱚᱱ ᱠᱟᱱᱟ᱾ ᱦᱟᱞᱮᱞᱩᱭᱟ᱾ ᱤᱥᱚᱨ ᱵᱟᱵᱟ ᱟᱵᱚ ᱥᱟᱱᱟᱢ ᱠᱚᱭ ᱜᱚᱲᱚ ᱟᱵᱚᱱ ᱢᱟ ᱟᱨ ᱵᱷᱚᱨ ᱟᱵᱚᱱ ᱢᱟ᱾ ᱤᱥᱚᱨ ᱫᱚ ᱟᱵᱚ ᱠᱚᱭ ᱫᱩᱞᱟᱹᱲ ᱟᱠᱟᱫ ᱵᱚᱱᱟ᱾ ᱤᱥᱚᱨ ᱵᱟᱵᱟ ᱫᱚ ᱟᱵᱚᱭ ᱫᱩᱞᱟᱹᱲ ᱟᱠᱟᱫ ᱵᱚᱱᱟ, ᱡᱮ ᱩᱱᱤ ᱫᱚ ᱟᱡ ᱨᱮᱱ ᱮᱥᱠᱟᱨ ᱡᱟᱱᱟᱢ ᱦᱚᱯᱚᱱ ᱮ ᱮᱢ ᱠᱮᱫᱮᱭᱟ᱾ ᱟᱨ ᱩᱱᱤ ᱨᱮ ᱯᱟᱹᱛᱭᱟᱹᱣ ᱢᱤᱫ ᱠᱮ ᱢᱤᱫ ᱦᱚᱲ ᱟᱞᱚ ᱠᱚ ᱱᱚᱥᱴᱚᱜ, ᱵᱮᱥᱠᱚᱢ ᱡᱟᱭᱡᱩᱜᱽ ᱡᱤᱭᱚᱱ ᱠᱚ ᱧᱟᱢ, ᱡᱟᱭᱡᱩᱜᱽ ᱡᱤᱭᱚᱱ ᱠᱚ ᱧᱟᱢ᱾ ᱚᱠᱚᱭ ᱦᱚᱸ ᱱᱚᱨᱚᱠ ᱥᱮᱸᱜᱮᱞ ᱛᱮ ᱪᱟᱞᱟᱜ ᱫᱚ ᱵᱟᱠᱚ ᱢᱮᱱ ᱡᱚᱝᱟᱜ ᱠᱟᱱᱟ᱾ ᱟᱨ ᱤᱥᱚᱨ ᱦᱚᱸ ᱚᱱᱟ ᱨᱮᱱᱟᱜ ᱥᱟᱱᱟ ᱫᱚ ᱵᱟᱹᱱᱩᱜ ᱛᱟᱭᱟ ᱡᱮ ᱢᱤᱫᱴᱟᱝ ᱦᱚᱲ ᱦᱚᱸ ᱟᱞᱚ ᱠᱚ ᱪᱟᱞᱟᱜ ᱱᱚᱨᱚᱠ ᱛᱮ, ᱢᱤᱫᱴᱟᱝ ᱦᱚᱸ ᱟᱞᱚ ᱠᱚ ᱪᱟᱞᱟᱜ᱾ ᱤᱥᱚᱨᱟᱜ ᱥᱟᱱᱟ ᱱᱚᱣᱟ ᱠᱟᱱ ᱛᱟᱭᱟ, ᱢᱤᱫᱴᱟᱝ ᱦᱚᱸ ᱟᱞᱚ ᱠᱚ ᱪᱟᱞᱟᱜ᱾ ᱚᱱᱟ ᱤᱭᱟᱹᱛᱮ ᱵᱚᱭᱦᱟ ᱢᱤᱥᱨᱟ ᱠᱚ, ᱛᱮᱦᱮᱧ ᱟᱵᱚ ᱫᱚ ᱟᱭᱟᱜ ᱢᱟᱭᱟᱝ, ᱫᱟᱢ ᱟᱱᱟᱜ ᱢᱟᱭᱟᱝ ᱛᱮ ᱛᱮᱦᱮᱧ ᱟᱵᱚ ᱫᱚ ᱟᱭᱟᱜ ᱡᱤᱣᱤ ᱮᱢ ᱟᱠᱟᱫ ᱠᱟᱨᱚᱱ ᱛᱮ ᱛᱮᱦᱮᱧ ᱟᱵᱚ ᱥᱟᱱᱟᱢ ᱠᱚ ᱫᱷᱟᱹᱨᱛᱤ ᱨᱮᱱ ᱢᱟᱱᱣᱟ ᱟᱵᱚ ᱫᱚᱭ ᱥᱟᱹᱫᱷᱤᱱ ᱟᱠᱟᱫ ᱵᱚᱱᱟ, ᱥᱟᱹᱫᱷᱤᱱ ᱟᱠᱟᱫ ᱵᱚᱱᱟᱭ᱾ ᱦᱮᱸ, ᱥᱟᱹᱫᱷᱤᱱ ᱠᱮᱫ ᱵᱚᱱᱟᱭ᱾ ᱢᱮᱱᱠᱷᱟᱱ ᱛᱮᱦᱮᱧ ᱚᱠᱚᱭ ᱫᱚᱵᱚᱱ ᱯᱟᱹᱛᱭᱟᱹᱜ ᱠᱟᱱ, ᱚᱠᱚᱭ ᱵᱚᱱ ᱯᱟᱹᱛᱭᱟᱹᱣ ᱠᱟᱛᱮ ᱵᱚᱱ ᱪᱟᱞᱟᱜ ᱠᱟᱱ, ᱩᱱᱤᱭᱟᱜ ᱦᱚᱨ ᱛᱮᱵᱚᱱ ᱪᱟᱞᱟᱣ ᱤᱫᱤᱜ ᱠᱟᱱ, ᱩᱱᱠᱩ ᱜᱮ ᱛᱮᱦᱮᱧ ᱵᱟᱧᱪᱟᱣ ᱠᱚ ᱧᱟᱢ ᱫᱟᱲᱮᱭᱟᱜᱼᱟ, ᱩᱱᱠᱩ ᱠᱚ ᱧᱟᱢ ᱫᱟᱲᱮᱭᱟᱜᱼᱟ᱾ ᱚᱱᱟ ᱤᱭᱟᱹᱛᱮ ᱵᱚᱭᱦᱟ ᱢᱤᱥᱨᱟ ᱠᱚ, ᱫᱮᱞᱟ ᱵᱚᱱ ᱥᱟᱱᱟᱢ ᱠᱚ, ᱥᱟᱱᱟᱢ ᱠᱚ ᱫᱮᱞᱟ ᱩᱱᱤ ᱛᱟᱭᱚᱢ ᱛᱮᱵᱚᱱ ᱪᱟᱞᱟᱜᱼᱟ᱾ ᱩᱱᱤᱭᱟᱜ ᱠᱟᱛᱷᱟ ᱵᱚᱱ ᱵᱟᱲᱟᱭ ᱞᱟᱹᱜᱤᱫ ᱵᱚᱱ ᱠᱩᱨᱩᱢᱩᱴᱩᱭᱟ᱾ ᱩᱱᱤ ᱞᱟᱹᱭᱟᱜ ᱠᱟᱛᱷᱟ ᱠᱚ ᱵᱟᱲᱟᱭ ᱞᱟᱹᱜᱤᱫ ᱵᱚᱱ ᱠᱩᱨᱩᱢᱩᱴᱩᱭᱟ᱾ ᱵᱟᱭᱵᱮᱞ ᱠᱚ ᱢᱮᱱᱟᱜᱼᱟ, ᱚᱠᱚᱭ ᱵᱟᱭᱵᱮᱞ ᱯᱟᱲᱦᱟᱣ ᱵᱟᱵᱚᱱ ᱵᱟᱲᱟᱭᱟ, ᱢᱮᱱᱠᱷᱟᱱ ᱮᱸᱰᱮᱠᱷᱟᱱ ᱪᱮᱫ ᱠᱚ ᱢᱮᱛᱟᱜᱼᱟ, ᱛᱮᱦᱮᱧ ᱟᱸᱡᱚᱢᱟᱵᱚᱱ, ᱠᱤᱥᱟᱹ ᱠᱚᱵᱚᱱ ᱟᱸᱡᱚᱢᱟ, ᱯᱟᱥᱴᱚᱨ ᱯᱨᱚᱪᱟᱨᱚᱠ ᱠᱚ ᱞᱟᱹᱭᱮᱫ ᱠᱟᱱᱟ ᱚᱠᱟᱨᱮ, ᱚᱸᱰᱮ ᱪᱟᱞᱟᱣ ᱠᱟᱛᱮ ᱵᱚᱱ ᱟᱸᱡᱚᱢᱟ ᱪᱮᱫ ᱠᱟᱛᱷᱟ ᱠᱚ ᱞᱟᱹᱭᱮᱫ ᱠᱟᱱᱟ, ᱟᱨ ᱚᱱᱟ ᱨᱮᱵᱚᱱ ᱵᱤᱥᱣᱟᱹᱥᱚᱜᱼᱟ, ᱯᱟᱹᱛᱭᱟᱹᱜ ᱟᱵᱚᱱ᱾ ᱮᱸᱰᱮᱠᱷᱟᱱ ᱤᱥᱚᱨ ᱵᱟᱭ ᱜᱚᱲᱚ ᱟᱵᱚᱱᱟ, ᱟᱨ ᱤᱥᱚᱨ ᱫᱚ ᱟᱵᱚ ᱠᱚᱭ ᱫᱩᱞᱟᱹᱲᱮᱫ ᱵᱚᱱ ᱠᱟᱱᱟ, ᱫᱩᱞᱟᱹᱲᱮᱫ ᱵᱚᱱ ᱠᱟᱱᱟᱭ᱾ ᱟᱸᱡᱚᱢ ᱞᱟᱹᱜᱤᱫ ᱛᱮ, ᱪᱟᱞᱟᱜ ᱞᱟᱹᱜᱤᱫ ᱛᱮ, ᱩᱱᱤ ᱥᱩᱨ ᱨᱮ ᱦᱤᱡᱩᱜ ᱞᱟᱹᱜᱤᱫ ᱛᱮ ᱟᱵᱚᱭ ᱫᱩᱞᱟᱹᱲᱮᱫ ᱵᱚᱱ ᱠᱟᱱᱟ᱾ ᱟᱨ ᱚᱱᱠᱟ ᱞᱮᱠᱟᱛᱮ ᱵᱚᱭᱦᱟ ᱢᱤᱥᱨᱟ ᱠᱚ, ᱟᱵᱚ ᱥᱟᱱᱟᱢ ᱠᱚ ᱤᱥᱚᱨᱮ ᱜᱚᱲᱚ ᱟᱵᱚᱱ ᱢᱟ ᱟᱨ ᱵᱷᱚᱨ ᱟᱵᱚᱱ ᱢᱟ᱾ ᱟᱨ ᱚᱱᱠᱟ ᱞᱮᱠᱟᱛᱮ ᱤᱥᱚᱨ ᱫᱚ ᱟᱵᱚ ᱥᱟᱱᱟᱢ ᱠᱚᱭ ᱜᱚᱲᱚ ᱟᱵᱚᱱᱟ ᱟᱨ ᱵᱷᱚᱨ ᱟᱵᱚᱱᱟ᱾ ᱟᱨ ᱚᱱᱠᱟ ᱞᱮᱠᱟᱛᱮ ᱫᱮᱞᱟ ᱵᱚᱱ ᱥᱟᱱᱟᱢ ᱠᱚᱵᱚᱱ ᱦᱤᱡᱩᱜᱼᱟ᱾ ᱛᱮᱦᱮᱧ ᱟᱯᱮ ᱚᱠᱟ ᱫᱚ ᱪᱮᱫ ᱠᱚ ᱢᱮᱛᱟᱜ ᱠᱟᱱᱟ, ᱤᱥᱚᱨ ᱠᱟᱛᱷᱟ ᱠᱚ ᱵᱩᱡᱷᱟᱹᱣ ᱵᱟᱵᱚᱱ ᱧᱟᱢᱮᱫ ᱠᱟᱱᱟ, ᱟᱸᱡᱚᱢ ᱞᱟᱹᱜᱤᱫ ᱵᱟᱵᱚᱱ ᱠᱩᱨᱩᱢᱩᱴᱩᱭᱮᱫ ᱠᱟᱱᱟ, ᱚᱱᱟ ᱤᱭᱟᱹᱛᱮ ᱫᱮᱞᱟ ᱵᱚᱱ ᱱᱤᱭᱟᱹ ᱚᱠᱛᱮ ᱨᱮ ᱟᱯᱮ ᱞᱟᱹᱜᱤᱫ ᱤᱧ ᱠᱚᱭᱟ᱾ ᱛᱤᱱᱟᱹᱜ ᱯᱮ ᱟᱸᱡᱚᱢᱮᱫ ᱠᱟᱱᱟ, ᱛᱤᱱᱟᱹᱜ ᱯᱮ ᱫᱩᱲᱩᱵ ᱟᱠᱟᱱᱟ, ᱛᱤᱱᱟᱹᱜ ᱯᱮ ᱟᱸᱡᱚᱢ ᱠᱟᱱᱟ, ᱟᱯᱮ ᱞᱟᱹᱜᱤᱫ ᱤᱧ ᱠᱚᱭᱟ, ᱡᱮᱢᱚᱱ ᱤᱥᱚᱨᱟᱜ ᱠᱟᱛᱷᱟ ᱟᱯᱮ ᱯᱮ ᱵᱩᱡᱷᱟᱹᱣ ᱫᱟᱲᱮᱭᱟᱜ ᱟᱨ ᱟᱯᱮ ᱦᱚᱸ ᱪᱷᱩᱴᱠᱟᱨᱟ ᱯᱮ ᱧᱟᱢ ᱫᱟᱲᱮᱭᱟᱜ᱾ ᱚᱱᱮ ᱥᱟᱭᱛᱟᱱᱟᱜ ᱜᱩᱞᱟᱢ ᱠᱷᱚᱱ, ᱥᱟᱭᱛᱟᱱᱟᱜ ᱜᱩᱞᱟᱢ ᱨᱮ ᱛᱮᱦᱮᱧ ᱟᱯᱮ ᱢᱮᱱᱟᱜ ᱯᱮᱭᱟ, ᱚᱱᱟ ᱠᱷᱚᱱ ᱵᱟᱧᱪᱟᱣ ᱯᱮ ᱧᱟᱢ ᱫᱟᱲᱮᱭᱟᱜᱼᱟ, ᱥᱟᱹᱫᱷᱤᱱ ᱯᱮ ᱧᱟᱢ ᱫᱟᱲᱮᱭᱟᱜᱼᱟ᱾ ᱚᱱᱟᱛᱮ ᱫᱮᱞᱟ ᱵᱚᱱ ᱠᱚᱭᱟ ᱟᱯᱮ ᱞᱟᱹᱜᱤᱫ᱾ ᱫᱮᱞᱟ ᱥᱟᱱᱟᱢ ᱠᱚᱵᱚᱱ ᱡᱟᱹᱯᱤᱫᱟ ᱟᱨ ᱠᱚᱭ ᱡᱚᱝ ᱛᱮᱵᱚᱱ ᱪᱟᱞᱟᱜᱼᱟ᱾ ᱥᱮᱨᱢᱟ ᱵᱟᱵᱟ, ᱜᱩᱱ ᱢᱟᱱᱟᱣ ᱡᱚᱦᱟᱨ ᱞᱤᱧ ᱮᱢᱟᱢ ᱠᱟᱱᱟ ᱯᱨᱚᱵᱷᱩ ᱡᱤ᱾ ᱡᱤᱣᱮᱫ ᱤᱥᱚᱨ ᱵᱟᱵᱟ, ᱛᱮᱦᱮᱧᱟᱜ ᱫᱤᱱ ᱨᱮ ᱟᱢ ᱫᱚᱢ ᱜᱚᱲᱚ ᱟᱨᱮᱢ ᱵᱷᱚᱨ ᱟᱠᱟᱫ ᱞᱮᱭᱟ᱾ ᱟᱞᱮ ᱢᱤᱢᱤᱫ ᱠᱚ ᱯᱨᱚᱵᱷᱩ ᱡᱤ ᱟᱢ ᱫᱚᱢ ᱟᱜᱩᱣᱟᱹᱭ ᱟᱠᱟᱫ ᱞᱮᱭᱟ ᱡᱤᱣᱮᱫ ᱤᱥᱚᱨ ᱵᱟᱵᱟ᱾ ᱯᱨᱚᱵᱷᱩ ᱡᱤ ᱟᱢᱟᱜ ᱡᱤᱣᱮᱫ ᱠᱟᱛᱷᱟ ᱟᱢ ᱮᱢᱟᱣ ᱟᱠᱟᱫ ᱞᱮᱭᱟ ᱯᱨᱚᱵᱷᱩ ᱡᱤ, ᱟᱜᱩᱣᱟᱹᱭ ᱟᱠᱟᱫ ᱞᱮᱭᱟᱢ ᱡᱤᱣᱮᱫ ᱤᱥᱚᱨ ᱵᱟᱵᱟ᱾ ᱟᱸᱡᱚᱢ ᱞᱟᱹᱜᱤᱫ ᱛᱮ ᱯᱨᱚᱵᱷᱩ ᱡᱤ ᱛᱤᱱᱟᱹᱜ ᱦᱚᱲ ᱠᱚ ᱟᱸᱡᱚᱢᱮᱫ ᱠᱟᱱᱟ ᱯᱨᱚᱵᱷᱩ ᱡᱤ, ᱛᱤᱱᱟᱹᱜ ᱦᱚᱲ ᱠᱚ ᱟᱸᱡᱚᱢ ᱟᱠᱟᱫᱟ ᱯᱨᱚᱵᱷᱩ ᱡᱤ, ᱟᱢᱟᱜ ᱛᱤᱨᱮᱧ ᱪᱤᱢᱟᱹᱭᱮᱫ ᱠᱚ ᱠᱟᱱᱟ ᱯᱨᱚᱵᱷᱩ ᱡᱤ᱾ ᱜᱚᱲᱚ ᱟᱨᱮᱢ ᱵᱷᱚᱨ ᱠᱚᱣᱟ ᱡᱤᱣᱮᱫ ᱤᱥᱚᱨ ᱵᱟᱵᱟ᱾ ᱯᱨᱚᱵᱷᱩ ᱡᱤ ᱩᱱᱠᱩᱣᱟᱜ ᱛᱟᱞᱟᱨᱮᱢ ᱜᱟᱞᱢᱟᱨᱟᱣᱟ ᱡᱤᱣᱮᱫ ᱤᱥᱚᱨ ᱵᱟᱵᱟ᱾ ᱟᱹᱰᱤ ᱟᱹᱰᱤ ᱥᱟᱨᱦᱟᱣ ᱦᱩᱭ ᱠᱚᱜ ᱛᱟᱢᱟ ᱡᱤᱣᱮᱫ ᱤᱥᱚᱨ ᱵᱟᱵᱟ᱾ ᱡᱮᱢᱚᱱ ᱯᱨᱚᱵᱷᱩ ᱡᱤ ᱟᱢ ᱥᱩᱨ ᱞᱮ ᱧᱟᱢᱚᱜ ᱛᱮ ᱯᱨᱚᱵᱷᱩ ᱡᱤ ᱟᱢ ᱴᱷᱮᱱ ᱵᱟᱧᱪᱟᱣ ᱞᱮ ᱧᱟᱢ ᱫᱟᱲᱮᱭᱟᱜᱼᱟ ᱯᱨᱚᱵᱷᱩ ᱡᱤ᱾ ᱜᱚᱲᱚ ᱟᱞᱮ ᱢᱮ, ᱵᱷᱚᱨ ᱟᱞᱮ ᱢᱮ ᱯᱨᱚᱵᱷᱩ ᱡᱤ᱾ ᱟᱹᱰᱤ ᱟᱹᱰᱤ ᱥᱟᱨᱦᱟᱣ ᱞᱮ ᱮᱢᱟᱢ ᱠᱟᱱᱟ᱾ ᱵᱟᱹᱲᱛᱤ ᱪᱮᱫ ᱤᱧ ᱠᱚᱭ ᱡᱚᱝ ᱵᱟᱵᱟ ᱤᱧ ᱪᱟᱸᱫᱳ ᱫᱟᱲᱮᱭᱟᱹ, ᱡᱤᱥᱩ ᱢᱟᱹᱥᱤ ᱧᱩᱛᱩᱢ ᱛᱮᱧ ᱠᱚᱭ ᱠᱮᱫᱟ᱾ ᱟᱢᱮᱱ, ᱟᱢᱮᱱ᱾